ᱧᱮᱞ ᱠᱮᱫ ᱠᱷᱟᱱᱮ ᱢᱮᱱᱟ, "ᱦᱳᱭ, ᱵᱟᱹᱦᱩ ᱫᱚ ᱟᱞᱮᱭᱤᱡ ᱜᱮ ᱠᱟᱛᱷᱟᱱ, ᱜᱤᱫᱽᱨᱟᱹ ᱫᱚᱭ ᱵᱟᱝ ᱠᱟᱱᱟ᱾" ᱛᱚ ᱟᱨᱚ ᱠᱤᱪᱷᱩ ᱫᱤᱱ ᱛᱟᱺᱜᱤ ᱵᱤᱱ, ᱩᱱᱤ ᱱᱟᱦᱟᱜ ᱮ ᱢᱮᱱᱟ, "ᱠᱟᱛᱷᱟᱱ ᱵᱟᱹᱦᱩ ᱫᱚ ᱟᱞᱮᱭᱤᱡ ᱫᱚ ᱟᱞᱮᱭᱤᱡ ᱜᱮ, ᱰᱟᱸᱰᱟ ᱠᱷᱚᱱ ᱞᱟᱛᱟᱨ ᱥᱮᱫ ᱫᱚ ᱟᱞᱮᱭᱤᱡ ᱠᱟᱱᱟ, ᱰᱟᱸᱰᱟ ᱠᱷᱚᱱ ᱚᱱᱟ ᱵᱩᱠᱟᱹ ᱠᱷᱚᱱ ᱪᱮᱛᱟᱱ ᱥᱮᱫ ᱫᱚ ᱟᱞᱮᱭᱤᱡ ᱫᱚ ᱵᱟᱝ ᱠᱟᱱᱟ, ᱞᱟᱡ ᱠᱚᱦᱚᱸ ᱵᱟᱝ ᱠᱟᱱᱟ, ᱵᱚᱦᱚᱜ ᱦᱚᱸ ᱵᱟᱝ ᱠᱟᱱᱟ, ᱠᱷᱟᱹᱞᱤ ᱟᱞᱮ ᱫᱚ ᱵᱩᱠᱟᱹ ᱠᱷᱚᱱ ᱞᱟᱛᱟᱨ ᱥᱮᱫ", ᱱᱚᱝᱠᱟ ᱱᱟᱦᱟᱜ ᱮ ᱢᱮᱱᱟ᱾ ᱪᱩᱭ ᱯᱩᱥ ᱴᱟᱢᱟᱠ ᱞᱮᱠᱟᱢ ᱵᱷᱩᱜᱟᱹᱜ ᱪᱟᱵᱟ ᱠᱮᱫ ᱠᱷᱟᱱ, ᱠᱟᱰᱟ ᱜᱚᱲᱟ ᱨᱮ ᱰᱷᱟᱠᱮᱢ ᱰᱷᱤᱞᱟᱹᱣ ᱠᱮᱫᱟ᱾ ᱢᱟᱹᱢᱟᱹᱭᱮᱫ ᱛᱟᱦᱮᱸᱱᱮ, ᱜᱤᱫᱽᱨᱟᱹ ᱜᱮ ᱛᱟᱦᱮᱸᱱᱮ, ᱵᱟᱭ ᱴᱷᱤᱠᱟᱹ ᱜᱚᱫ ᱞᱟᱜᱼᱟ᱾ ᱵᱟᱹᱨᱭᱟᱹᱛᱚᱜ ᱢᱟᱠᱚ ᱤᱫᱤ ᱞᱮᱫᱮᱭᱟ, ᱵᱟᱭ ᱴᱷᱤᱠᱟᱹ ᱫᱟᱲᱮᱭᱟᱜ ᱠᱟᱱᱟ, ᱵᱟᱹᱦᱩ ᱵᱟᱭ ᱴᱷᱤᱠᱟᱹᱭᱮ ᱠᱟᱱᱟ᱾ ᱦᱮᱸ, ᱱᱚᱝᱠᱟ ᱱᱤᱞᱟᱹᱡᱩᱣᱟᱹ ᱠᱟᱛᱷᱟ ᱫᱚ ᱚᱱᱟ ᱴᱚᱞᱟ ᱨᱮ ᱱᱤᱛ 10 ᱵᱚᱨᱥᱚ ᱦᱩᱭᱱᱟ, ᱵᱟᱹᱦᱩ ᱧᱮᱧᱮᱞ ᱯᱮ ᱪᱟᱞᱟᱣ ᱞᱮᱱᱟ, ᱢᱮᱲᱦᱮᱫ ᱥᱟᱠᱚᱢ ᱧᱮᱧᱮᱞ ᱯᱮ ᱪᱟᱞᱟᱣ ᱞᱮᱱᱟ, ᱛᱤᱨᱮ ᱢᱮᱱᱟᱜᱼᱟ ᱪᱮ ᱵᱟᱝᱟ ᱧᱮᱞ ᱟᱠᱟᱫᱮᱭᱟ ᱠᱚ? ᱢᱮᱲᱦᱮᱫ ᱥᱟᱠᱚᱢ ᱛᱤᱨᱮ ᱢᱮᱱᱟᱜᱼᱟ ᱪᱮ ᱧᱮᱞ ᱟᱠᱟᱫᱮᱭᱟ ᱠᱚ? ᱟᱨ ᱢᱤᱫᱴᱤᱡ ᱠᱟᱛᱷᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱮ ᱜᱷᱟᱹᱲᱤᱡ ᱡᱟᱦᱟᱸ ᱞᱮᱠᱟ ᱫᱚ ᱥᱳᱥᱟᱞ ᱢᱤᱰᱤᱭᱟ ᱨᱮ ᱫᱤᱱᱟᱹᱢ ᱫᱤᱱ ᱵᱚᱱ ᱧᱮᱞ ᱮᱫᱟ, ᱱᱟᱣᱟ ᱱᱟᱣᱟ ᱟᱯᱰᱮᱴ ᱥᱟᱢᱟᱝ ᱨᱮ ᱦᱤᱡᱩᱜ ᱠᱟᱱᱟ, ᱡᱟᱦᱟᱸ ᱞᱮᱠᱟ ᱫᱚ ᱤᱱᱴᱟᱨᱱᱮᱥᱱᱟᱞ ᱵᱞᱚᱜᱟᱨ ᱞᱚᱵᱚ ᱦᱟᱸᱥᱫᱟ, ᱚᱱᱟ ᱥᱟᱶᱛᱮ ᱥᱳᱞᱳᱱᱤ ᱢᱩᱨᱢᱩ ᱤᱫᱤ ᱠᱟᱛᱮ᱾ ᱮᱱᱠᱷᱟᱱ ᱱᱤᱛ ᱨᱤᱥᱮᱱᱴᱞᱤ ᱡᱟᱦᱟᱸ ᱫᱚ ᱢᱤᱫᱴᱟᱝ ᱩᱰᱤᱭᱟ ᱱᱤᱭᱩᱡᱽ ᱪᱮᱱᱮᱞ ᱨᱮ ᱡᱟᱦᱟᱸ ᱞᱚᱵᱚ ᱦᱟᱸᱥᱫᱟ ᱟᱡ ᱫᱤᱫᱤ ᱢᱤᱫ ᱤᱱᱴᱟᱨᱵᱷᱤᱭᱩ ᱮᱢ ᱟᱠᱟᱫᱟᱭ, ᱡᱟᱦᱟᱸ ᱨᱮᱫᱚ ᱟᱹᱰᱤ ᱢᱟᱨᱟᱝ ᱢᱤᱫ ᱮᱞᱤᱜᱮᱥᱚᱱ ᱮ ᱞᱟᱜᱟᱣ ᱟᱠᱟᱫᱟᱭ᱾ ᱯᱩᱭᱞᱩ ᱮᱛᱚᱦᱚᱵ ᱨᱮ ᱞᱟᱹᱭᱮᱫ ᱛᱟᱦᱮᱱᱮ ᱡᱮ ᱟᱞᱮ ᱫᱚ ᱠᱳᱱᱳ ᱵᱟᱹᱦᱩ ᱵᱟᱹᱪᱩᱜ ᱟᱠᱟᱫᱮᱭᱟ᱾ ᱮᱱᱠᱷᱟᱱ ᱱᱤᱛ ᱮ ᱞᱟᱹᱞᱟᱹᱭ ᱠᱟᱱᱟᱭ ᱡᱮ ᱵᱟᱹᱦᱩ ᱫᱚ ᱟᱞᱮᱭᱤᱡ ᱠᱟᱱᱟᱭ, ᱜᱤᱫᱽᱨᱟᱹ ᱫᱚ ᱟᱞᱮᱭᱤᱡ ᱫᱚ ᱵᱟᱝ ᱠᱟᱱᱟᱭ᱾ ᱮᱱᱠᱷᱟᱱ ᱱᱚᱜᱼᱚᱭ ᱱᱚᱝᱠᱟᱱᱟᱜ ᱢᱟᱱᱮ ᱠᱟᱛᱷᱟ ᱠᱚ ᱪᱮᱫᱟᱜ ᱮ ᱨᱚᱲ ᱠᱟᱱᱟᱭ? ᱪᱮᱫ ᱯᱨᱚᱢᱟᱱ ᱥᱟᱱᱟᱭᱮ ᱠᱟᱱᱟ ᱛᱮᱦᱮᱧ ᱱᱚᱝᱠᱟᱱᱟᱜ ᱠᱟᱛᱷᱟ ᱠᱚ ᱨᱚᱲ ᱠᱟᱛᱮᱫ? ᱢᱟᱱᱮ ᱥᱟᱱᱛᱟᱲ ᱥᱚᱢᱟᱡᱽ ᱨᱮ ᱢᱤᱫᱴᱟᱝ ᱨᱚᱲ ᱱᱤᱥᱲᱟᱹ ᱞᱮᱠᱟ ᱦᱚᱸ ᱠᱟᱱᱟ᱾ ᱦᱤᱡᱩᱜ ᱟᱹᱧ ᱡᱚᱜᱽᱫᱤᱥ ᱜᱚᱝᱠᱮ ᱴᱷᱮᱱ᱾ ᱡᱚᱜᱽᱫᱤᱥ ᱜᱚᱝᱠᱮ, ᱱᱚᱜᱼᱚᱭ ᱱᱚᱣᱟ ᱯᱚᱭᱮᱱᱴ ᱟᱢ ᱪᱮᱫ ᱞᱮᱠᱟᱢ ᱩᱭᱦᱟᱹᱨᱟ, ᱪᱮᱫ ᱞᱮᱠᱟᱢ ᱧᱮᱞᱟ, ᱪᱮᱫ ᱮᱢ ᱞᱟᱹᱭ ᱮᱫᱟ ᱱᱚᱣᱟ ᱯᱚᱭᱮᱱᱴ ᱤᱫᱤ ᱠᱟᱛᱮ? ᱥᱟᱱᱟᱢ ᱫᱤᱥᱚᱢ ᱯᱮᱲᱟ ᱠᱚ ᱟᱹᱞᱤᱧ ᱯᱟᱦᱴᱟ ᱠᱷᱚᱱ ᱟᱹᱰᱤ ᱟᱹᱰᱤ ᱡᱚᱦᱟᱨ᱾ ᱥᱟᱱᱟᱢ ᱯᱤᱞᱪᱩ ᱜᱟᱬᱟ, ᱡᱟᱦᱮᱨ ᱟᱭᱳ ᱢᱟᱨᱟᱝ ᱵᱩᱨᱩ ᱫᱟᱭᱟᱛᱮ ᱱᱟᱯᱟᱭ ᱜᱮ ᱛᱟᱦᱮᱱ ᱯᱮ ᱛᱟᱵᱚᱱ᱾ ᱟᱹᱰᱤ ᱱᱟᱯᱟᱭ ᱨᱮ ᱛᱟᱦᱮᱱ ᱯᱮ᱾ ᱫᱤᱥᱚᱢ ᱦᱚᱸ ᱥᱟᱱᱟᱢ ᱢᱤᱨᱛᱷᱤᱠᱟ ᱥᱟᱱᱟᱢ ᱦᱚᱲ ᱠᱚ ᱱᱚᱣᱟ SNB live ᱧᱮᱞ ᱟᱠᱟ ᱛᱟᱦᱮᱱ ᱯᱮ᱾ ᱟᱹᱞᱤᱧ ᱡᱚᱜᱽᱫᱤᱥ ᱢᱩᱨᱢᱩ ᱯᱟᱦᱴᱟ ᱠᱷᱚᱱ ᱚᱱᱟ ᱜᱮ ᱱᱮᱦᱚᱨ᱾ ᱮᱠᱟᱞ, ᱡᱚᱜᱽᱫᱤᱥ ᱜᱚᱝᱠᱮ, ᱡᱟᱦᱟᱸ ᱞᱮᱠᱟ ᱞᱚᱵᱚ ᱦᱟᱸᱥᱫᱟ ᱟᱡ ᱫᱤᱫᱤ ᱡᱟᱦᱟᱸ ᱞᱮᱠᱟᱭ ᱞᱟᱹᱭ ᱫᱟᱭ ᱡᱮ ᱵᱟᱹᱦᱩ ᱫᱚ ᱟᱞᱮᱭᱤᱡ ᱠᱟᱱᱟᱭ, ᱱᱤᱛᱚᱜ ᱫᱚ ᱚᱱᱟ ᱠᱟᱛᱷᱟᱭ ᱨᱚᱲ ᱮᱫᱟᱭ, ᱞᱟᱦᱟ ᱫᱚ ᱚᱱᱟ ᱠᱟᱛᱷᱟ ᱦᱚᱸ ᱵᱟᱭ ᱨᱚᱲᱮᱫ ᱛᱟᱦᱮᱸᱫ᱾ ᱱᱤᱛᱚᱜ ᱮ ᱨᱚᱲ ᱮᱫᱟᱭ ᱵᱟᱹᱦᱩ ᱫᱚ ᱟᱞᱮᱭᱤᱡ ᱠᱟᱱᱟᱭ, ᱜᱤᱫᱽᱨᱟᱹ ᱫᱚ ᱟᱞᱮᱭᱤᱡ ᱵᱟᱝ ᱠᱟᱱᱟᱭ᱾ ᱟᱨ ᱪᱮᱫ ᱮᱢ ᱞᱟᱹᱭᱟ? ᱧᱮᱞ ᱵᱤᱱ, ᱢᱤᱫᱴᱤᱡ ᱡᱤᱱᱤᱥ ᱦᱩᱭᱩᱜ ᱠᱟᱱᱟ, ᱟᱡ ᱫᱤᱫᱤ ᱢᱤᱫ ᱫᱷᱟᱣ ᱮ ᱢᱮᱱ ᱠᱮᱜᱼᱟ, "ᱟᱞᱮ ᱫᱚ ᱵᱟᱯᱞᱟ ᱜᱮ ᱞᱚᱵᱚ ᱵᱟᱭ ᱵᱟᱯᱞᱟ ᱟᱠᱟᱱᱟ", ᱚᱱᱟ ᱦᱚᱸ ᱢᱮᱱ ᱟᱠᱟᱫᱼᱟᱭ᱾ ᱩᱱᱤ ᱟᱡ ᱫᱤᱫᱤ ᱜᱮ ᱢᱮᱱᱮᱫ ᱛᱟᱦᱮᱱ, ᱵᱟᱞᱮ ᱵᱟᱰᱟᱭᱟ᱾ ᱠᱤᱪᱷᱩ ᱫᱤᱱ ᱨᱮ ᱵᱷᱤᱰᱤᱭᱳ ᱠᱮᱜᱼᱟᱭ, ᱵᱟᱝᱟ, ᱜᱤᱫᱽᱨᱟᱹ ᱫᱚ ᱵᱟᱝ ᱠᱟᱱᱟ ᱟᱞᱮᱭᱤᱡ ᱫᱚ, ᱵᱟᱹᱦᱩ ᱫᱚ ᱟᱞᱮᱭᱤᱡ᱾ ᱦᱮᱸ, ᱛᱚ ᱱᱚᱰᱮ ᱠᱷᱚᱱ ᱵᱟᱲᱟᱭᱚᱜ ᱠᱟᱱᱟ, ᱚᱱᱟ ᱯᱚᱨᱤᱵᱟᱨ ᱨᱮ, ᱩᱱᱠᱩᱣᱟᱜ ᱯᱷᱮᱢᱮᱞᱤ ᱨᱮ, ᱟᱠᱚᱣᱟᱜ ᱫᱩᱣᱟᱞ ᱠᱟᱛᱷᱟ, ᱪᱮᱫ ᱞᱮᱠᱟ ᱠᱚ ᱫᱷᱳᱠᱟᱵᱟᱡᱽ ᱠᱚ ᱠᱟᱛᱷᱟ ᱫᱟᱲᱮᱭᱟᱜᱼᱟ᱾ ᱯᱨᱚᱛᱷᱚᱢ ᱫᱚᱭ ᱢᱮᱱ ᱞᱮᱜᱼᱟ, "ᱟᱞᱮ ᱫᱚ ᱞᱚᱵᱚ ᱵᱟᱯᱞᱟ ᱜᱮ ᱵᱟᱭ ᱵᱟᱯᱞᱟ ᱟᱠᱟᱱᱟ", ᱚᱱᱠᱟ ᱢᱮᱱ ᱞᱮᱜᱼᱟ᱾ ᱫᱩᱥᱨᱟᱹ ᱫᱚᱭ ᱢᱮᱱ ᱠᱮᱜᱼᱟ, "ᱦᱳᱭ, ᱵᱟᱯᱞᱟ ᱞᱮᱱᱟᱭ, ᱡᱮᱛᱮ ᱵᱮᱲᱮ ᱟᱹᱞᱤᱧ ᱟᱠᱚ ᱚᱲᱟᱜ ᱪᱟᱞᱟᱣ ᱠᱟᱛᱮ ᱡᱚᱛᱚᱣᱟᱜ ᱞᱤᱧ ᱛᱚᱫᱟᱨᱚᱠ ᱠᱮᱜᱼᱟ, ᱵᱷᱤᱰᱤᱭᱳ ᱨᱮ ᱧᱮᱞ ᱠᱮᱫ ᱠᱷᱟᱱᱮ ᱢᱮᱱᱟ, ᱦᱳᱭ, ᱵᱟᱹᱦᱩ ᱫᱚ ᱟᱞᱮᱭᱤᱡ ᱜᱮ, ᱠᱟᱛᱷᱟᱱ ᱜᱤᱫᱽᱨᱟᱹ ᱫᱚᱭ ᱵᱟᱝ ᱠᱟᱱᱟ᱾" ᱛᱚ ᱟᱨᱦᱚᱸ ᱠᱤᱪᱷᱩ ᱫᱤᱱ ᱛᱟᱺᱜᱤ ᱵᱤᱱ, ᱩᱱᱤ ᱱᱟᱦᱟᱜ ᱮ ᱢᱮᱱᱟ, ᱠᱟᱛᱷᱟᱱ ᱵᱟᱹᱦᱩ ᱫᱚ ᱟᱞᱮᱭᱤᱡ ᱫᱚ ᱟᱞᱮᱭᱤᱡ ᱜᱮ, ᱰᱟᱸᱰᱟ ᱠᱷᱚᱱ ᱞᱟᱛᱟᱨ ᱥᱮᱫ ᱫᱚ ᱟᱞᱮᱭᱤᱡ ᱠᱟᱱᱟ, ᱰᱟᱸᱰᱟ ᱠᱷᱚᱱ ᱚᱱᱟ ᱵᱩᱠᱟᱹ ᱠᱷᱚᱱ ᱪᱮᱛᱟᱱ ᱥᱮᱫ ᱫᱚ ᱟᱞᱮᱭᱤᱡ ᱫᱚ ᱵᱟᱝ ᱠᱟᱱᱟ, ᱞᱟᱡ ᱠᱚᱦᱚᱸ ᱵᱟᱝ ᱠᱟᱱᱟ, ᱵᱚᱦᱚᱜ ᱦᱚᱸ ᱵᱟᱝ ᱠᱟᱱᱟ, ᱠᱷᱟᱹᱞᱤ ᱟᱞᱮ ᱫᱚ ᱵᱩᱠᱟᱹ ᱠᱷᱚᱱ ᱞᱟᱛᱟᱨ ᱥᱮᱫ, ᱱᱚᱝᱠᱟ ᱱᱟᱦᱟᱜ ᱮ ᱢᱮᱱᱟ᱾ ᱟᱨ ᱠᱤᱪᱷᱩ ᱫᱤᱱ ᱛᱮᱫᱚᱭ ᱢᱮᱱᱟ, ᱠᱷᱟᱹᱞᱤ ᱢᱤᱫᱴᱤᱡ ᱠᱟᱴᱟ ᱜᱮ ᱟᱞᱮᱭᱟᱜ ᱫᱚ, ᱟᱨ ᱵᱟᱫ ᱵᱟᱹᱠᱤ ᱠᱟᱴᱟ ᱫᱚ ᱦᱟᱱᱛᱮᱭᱟ᱾ ᱟᱨ ᱠᱤᱪᱷᱩ ᱫᱤᱱ ᱛᱮᱫᱚᱭ ᱢᱮᱱᱟ, ᱵᱟᱝᱟ, ᱠᱟᱹᱴᱩᱵ ᱠᱚᱜᱮ ᱟᱞᱮᱭᱟᱜ ᱫᱚ, ᱱᱚᱝᱠᱟ ᱦᱚᱸ ᱵᱟᱰᱟᱭᱚᱜ ᱠᱟᱱᱟ᱾ ᱱᱚᱣᱟ ᱰᱩᱣᱟᱞ ᱠᱟᱛᱷᱟ, ᱮᱲᱮ ᱠᱟᱛᱷᱟ ᱞᱟᱹᱭ ᱠᱟᱛᱮ ᱛᱤᱱᱟᱹᱝ ᱫᱤᱱ ᱢᱟᱲᱟᱝ ᱨᱮ ᱵᱷᱤᱰᱤᱭᱳ ᱨᱮᱧ ᱢᱮᱱ ᱟᱠᱟᱫ ᱛᱟᱦᱮᱸᱱ, ᱦᱟᱹᱛᱤ ᱫᱚ ᱦᱟᱴᱟᱜ ᱛᱮ ᱛᱤᱥ ᱦᱚᱸ ᱵᱟᱯᱮ ᱫᱟᱯᱟᱞᱮᱭᱟ᱾ ᱱᱚᱣᱟ ᱠᱟᱛᱷᱟ ᱵᱟᱹᱭ ᱵᱟᱹᱭ ᱛᱮ ᱚᱰᱚᱠᱚᱜ ᱠᱟᱱᱟ ᱟᱨ ᱚᱰᱚᱠ ᱪᱟᱵᱟᱜ ᱜᱮᱭᱟ᱾ ᱛᱚ ᱵᱚᱛᱚᱨᱚᱜ ᱨᱮᱭᱟᱜ ᱠᱟᱨᱚᱱ ᱪᱮᱫ? ᱵᱷᱚᱫᱨᱚᱠ ᱨᱮᱜᱮ ᱦᱟᱨᱟ ᱟᱠᱟᱱᱟᱭ, ᱵᱷᱚᱫᱨᱚᱠ ᱨᱮ ᱡᱟᱱᱟᱢ ᱟᱠᱟᱱᱟᱭ ᱞᱚᱵᱚ ᱦᱟᱸᱥᱫᱟ᱾ ᱵᱷᱚᱫᱨᱚᱠ ᱨᱮᱜᱮ 10 ᱵᱚᱨᱥᱚ ᱟᱡ ᱵᱟᱹᱦᱩ ᱵᱷᱚᱫᱨᱚᱠ ᱨᱮᱜᱮ ᱱᱟᱞᱟ ᱠᱟᱱ ᱛᱟᱦᱮᱱᱮ᱾ ᱡᱮᱛᱮ ᱵᱮᱲᱮ ᱞᱚᱵᱚ ᱦᱟᱸᱥᱫᱟ ᱟᱠᱚ ᱠᱚ ᱵᱟᱠᱚ ᱠᱩᱥᱤᱭᱟᱫᱮᱭᱟ, ᱵᱷᱚᱫᱨᱚᱠ ᱨᱮᱜᱮ ᱯᱨᱟᱭ ᱦᱟᱯ ᱠᱤᱞᱳᱢᱤᱴᱟᱨ ᱡᱷᱟᱹᱞ ᱨᱮ ᱵᱷᱚᱰᱟ ᱚᱲᱟᱜ ᱨᱮᱠᱤᱱ ᱛᱟᱦᱮᱱ ᱠᱟᱱ ᱛᱟᱦᱮᱸᱫ᱾ 10 ᱵᱚᱨᱥᱚ ᱩᱱᱤ ᱜᱤᱫᱽᱨᱟᱹ ᱥᱟᱞᱟᱜ ᱱᱟᱞᱟ ᱠᱟᱱ ᱛᱟᱦᱮᱸᱫ᱾ ᱩᱱᱤ ᱟᱠᱚ ᱚᱲᱟᱜ ᱨᱮ ᱟᱡ ᱟᱭᱳ ᱠᱚ ᱵᱷᱟᱸᱰᱟᱱ ᱠᱮᱫᱮᱭᱟ, ᱵᱷᱟᱸᱰᱟᱱ ᱨᱮ ᱵᱟᱠᱚ ᱞᱟᱹᱭ ᱟᱠᱟᱣᱫᱮᱭᱟ᱾ ᱟᱠᱚ ᱠᱚ ᱥᱚᱦᱨᱟᱭᱮᱱ, ᱥᱟᱠᱨᱟᱛᱮᱱ ᱠᱚ, ᱨᱚᱡᱚᱭᱮᱱ ᱠᱚ, ᱯᱤᱴᱷᱟᱹ ᱠᱮᱫ ᱠᱚ, ᱞᱮᱴᱚ ᱠᱮᱫ ᱠᱚ, ᱡᱚᱛᱚ ᱯᱤᱴᱷᱟᱹ ᱜᱤᱫᱽᱨᱟᱹ ᱴᱷᱮᱱ ᱥᱚ ᱪᱟᱞᱟᱜ ᱛᱟᱦᱮᱸᱫ, ᱵᱟᱹᱦᱩ ᱠᱩᱲᱤ ᱴᱷᱮᱱ ᱥᱚ ᱪᱟᱞᱟᱜ ᱛᱟᱦᱮᱸᱫ᱾ ᱮᱱ ᱦᱚᱸ ᱵᱟᱠᱚ ᱦᱚᱦᱚ ᱟᱹᱠᱤᱱ ᱛᱟᱦᱮᱸᱫ᱾ ᱢᱤᱫ ᱫᱤᱱ ᱦᱚᱸ ᱩᱱᱤ ᱠᱩᱲᱤ ᱜᱤᱫᱽᱨᱟᱹ ᱚᱱᱟ ᱧᱩᱛᱩᱢ ᱛᱮ ᱚᱠᱟ ᱛᱷᱟᱱᱟ ᱨᱮᱦᱚᱸ ᱵᱟᱭ FIR ᱟᱠᱟᱫ᱾ ᱢᱤᱫ ᱫᱤᱱ ᱦᱚᱸ ᱚᱠᱚᱭ ᱢᱟᱹᱡᱷᱤ ᱢᱚᱬᱮ ᱦᱚᱲ ᱦᱚᱸ ᱵᱟᱭ ᱰᱟᱠᱟᱣ ᱟᱠᱟᱫ ᱠᱚᱣᱟ᱾ ᱛᱚ ᱢᱟᱱᱫᱚ ᱦᱟᱸᱥᱫᱟ, ᱢᱟᱲᱟᱝ ᱠᱷᱚᱱ ᱜᱤᱧ ᱢᱮᱱᱟ, ᱢᱟᱱᱫᱚ ᱦᱟᱸᱥᱫᱟ ᱞᱮᱠᱟᱱ ᱫᱷᱳᱨᱡᱚ ᱥᱟᱵ ᱠᱟᱛᱮ 10 ᱵᱚᱨᱥᱚᱭ ᱠᱷᱟᱴᱟᱣ ᱟᱠᱟᱱᱟ᱾ ᱱᱩᱭ ᱞᱮᱠᱟᱱ ᱫᱷᱳᱨᱡᱚ ᱥᱟᱵ ᱠᱟᱛᱮ ᱚᱠᱚᱭ ᱛᱟᱦᱮᱸ ᱟᱠᱟᱱᱟ? ᱩᱱᱟᱹᱜ ᱠᱚ ᱵᱚᱛᱚᱨᱚᱜ ᱠᱟᱱᱟ ᱪᱮᱫᱟᱜ? ᱛᱚ ᱱᱤᱛ ᱦᱚᱸ, ᱱᱤᱛ ᱦᱚᱸᱧ ᱢᱮᱱᱮᱜᱼᱟ, ᱱᱤᱛ ᱦᱚᱸ ᱟᱞᱚ ᱠᱚ ᱵᱚᱛᱚᱨᱚᱜ ᱢᱟ, ᱚᱱᱟ ᱯᱚᱨᱤᱵᱟᱨ ᱨᱤᱱ ᱪᱮᱫ ᱦᱚᱸ ᱟᱞᱚ ᱠᱚ ᱵᱚᱛᱚᱨᱚᱜ ᱢᱟ᱾ ᱢᱟᱱᱫᱚ ᱦᱟᱸᱥᱫᱟ ᱛᱤᱥ ᱦᱚᱸ ᱵᱟᱭ ᱠᱮᱥ ᱟᱠᱚᱣᱟ, ᱛᱤᱥ ᱦᱚᱸ ᱟᱠᱚ ᱥᱟᱞᱟᱜ ᱵᱟᱭ ᱞᱚᱲᱦᱟᱣᱟ, ᱡᱮᱦᱮᱛᱩ ᱠᱩᱴᱤᱯᱩᱛᱤ ᱠᱟᱱᱟ ᱠᱚ᱾ ᱢᱟᱱᱫᱚ ᱫᱚ ᱢᱤᱫ ᱤᱴᱟᱹ ᱫᱤᱯᱤᱞ ᱠᱟᱛᱮ, ᱥᱤᱨᱢᱤᱴ ᱤᱴᱟᱹ ᱵᱟᱹᱞᱤ ᱛᱮ ᱠᱷᱟᱴᱟᱣ ᱠᱟᱛᱮ ᱜᱤᱫᱽᱨᱟᱹᱭ ᱥᱮᱬᱟ ᱦᱚᱲᱮᱭᱟ᱾ ᱢᱟᱱᱫᱚ ᱛᱤᱥ ᱦᱚᱸ ᱵᱟᱭ ᱠᱮᱥ ᱟᱠᱚᱣᱟ᱾ ᱵᱚᱛᱚᱨᱚᱜ ᱠᱟᱱᱟ ᱠᱚ ᱪᱮᱫᱟᱜ? ᱪᱮᱫᱟᱜ ᱠᱚ ᱵᱚᱛᱚᱨᱚᱜ ᱠᱟᱱᱟ? ᱟᱡ ᱢᱟ ᱠᱩᱴᱤᱯᱩᱛᱤ, ᱞᱟᱠᱷᱯᱟᱹᱛᱤ, ᱮᱱᱦᱚᱸ ᱢᱟᱹᱡᱷᱤ ᱢᱚᱬᱮ ᱦᱚᱲ ᱵᱤᱪᱟᱹᱨ ᱠᱷᱚᱱ ᱫᱚ ᱯᱟᱞᱮ ᱤᱧ ᱢᱮᱱᱮᱜᱼᱟ, ᱫᱤᱥᱚᱢ ᱦᱚᱲ ᱠᱚᱧ ᱱᱮᱦᱚᱨ ᱟᱠᱚᱣᱟ, ᱞᱚᱵᱚ ᱵᱟᱭ ᱯᱟᱨᱚᱢ ᱫᱟᱲᱮᱭᱟᱜᱼᱟ᱾ ᱠᱩᱴ ᱠᱩᱪᱨᱤ ᱨᱮᱫᱚ ᱛᱤᱥ ᱦᱚᱸ ᱢᱟᱱᱫᱚ ᱦᱟᱸᱥᱫᱟ ᱵᱟᱭ ᱪᱟᱞᱟᱜᱼᱟ᱾ ᱵᱚᱛᱚᱨᱚᱜ ᱠᱟᱱᱟ ᱠᱚ ᱪᱮᱫᱟᱜ? ᱵᱟᱹᱵᱩ, ᱵᱟᱹᱵᱩ᱾ ᱮᱠᱮᱵᱟᱨᱮ, ᱦᱤᱡᱩᱜ ᱟᱹᱧ᱾ ᱡᱟᱦᱟᱸ ᱞᱮᱠᱟ ᱦᱟᱸᱜ ᱱᱚᱣᱟ ᱞᱟᱹᱭ ᱠᱮᱫᱟ, ᱠᱳᱴᱤᱯᱚᱛᱤ ᱠᱟᱱᱟ ᱠᱚ, ᱪᱮᱫᱟᱜ ᱥᱮ ᱞᱚᱵᱚ ᱢᱟ ᱟᱡ ᱛᱮᱜᱮ ᱞᱟᱹᱭ ᱠᱮᱫᱟᱭ, ᱤᱧ ᱵᱚᱪᱷᱚᱨ ᱨᱮ 22 ᱞᱟᱠᱷ ᱴᱟᱠᱟ ᱠᱟᱛᱮ ᱤᱧ ᱤᱱᱠᱟᱢ ᱮᱫᱟ᱾ ᱪᱚᱞᱚ ᱤᱱᱠᱟᱢ ᱢᱮ, ᱟᱹᱰᱤ ᱵᱮᱥ ᱠᱟᱛᱷᱟ ᱠᱟᱱᱟ, ᱢᱮᱱᱠᱷᱟᱱ ᱜᱤᱫᱽᱨᱟᱹ ᱠᱚᱦᱚᱸ ᱧᱮᱞ ᱠᱚᱢ᱾ ᱚᱱᱟ ᱥᱟᱶᱛᱮ ᱡᱟᱦᱟᱸ ᱫᱚᱥᱟᱨ ᱯᱚᱭᱮᱱᱴ ᱨᱤᱧ ᱦᱤᱡᱩᱜ ᱠᱟᱱᱟ, ᱡᱟᱦᱟᱸ ᱞᱮᱠᱟ ᱟᱡ ᱱᱤᱛᱚᱜ ᱱᱚᱣᱟ ᱦᱚᱸᱭ ᱨᱚᱲ ᱮᱫᱟᱭ ᱡᱮ ᱱᱚᱣᱟ ᱠᱷᱟᱹᱛᱤᱨ ᱩᱱᱠᱩ ᱱᱚᱣᱟ ᱠᱟᱛᱷᱟ ᱵᱟᱝ ᱠᱚ ᱟᱹᱜᱩᱭᱮᱫ ᱛᱟᱦᱮᱸᱫ, ᱞᱚᱵᱚᱭᱤᱡ ᱵᱟᱹᱦᱩ ᱫᱚ ᱪᱮᱫᱟᱜ ᱠᱟᱢᱟᱨ ᱠᱚᱲᱟ ᱥᱟᱞᱟᱜ ᱛᱟᱦᱮᱸ ᱠᱟᱱᱟᱭ, ᱱᱚᱜᱼᱚᱭ ᱱᱚᱝᱠᱟᱱᱟᱜ ᱠᱟᱛᱷᱟ ᱠᱚ ᱟᱹᱜᱩᱭᱮᱫ ᱛᱟᱦᱮᱸᱫ᱾ ᱱᱚᱣᱟ ᱪᱮᱫ? ᱧᱮᱞ ᱵᱤᱱ, ᱞᱚᱵᱚ ᱫᱚ ᱟᱡ ᱵᱟᱹᱦᱩ ᱢᱟᱱᱫᱚ ᱦᱟᱸᱥᱫᱟ ᱢᱟᱲᱟᱝ ᱠᱷᱚᱱᱮ ᱞᱟᱹᱭ ᱛᱟᱦᱮᱸᱫ, ᱟᱯᱟ ᱵᱟᱨᱮ ᱦᱚᱸᱠᱚ ᱞᱟᱹᱭᱮᱫ ᱛᱟᱦᱮᱸᱫ, ᱩᱛᱤ ᱥᱩᱛᱤ ᱟᱸᱰᱮᱱᱚᱜᱼᱟᱭ᱾ ᱟᱸᱰᱮᱱ ᱛᱟᱭ ᱢᱩᱠᱷᱭᱚ ᱥᱟᱵᱡᱮᱠᱴ ᱦᱩᱭᱩᱜ ᱠᱟᱱᱟ ᱞᱚᱵᱚ ᱟᱹᱰᱤ ᱡᱳᱨᱮ ᱟᱸᱰᱮᱱᱚᱜᱼᱟ᱾ ᱡᱟᱦᱟᱸ ᱟᱠᱚ ᱚᱲᱟᱜ ᱨᱮᱱ ᱦᱚᱲ ᱤᱧ ᱠᱚ ᱞᱟᱹᱭ ᱟᱠᱟᱣᱫᱤᱧᱟ, ᱡᱟᱦᱟᱸᱭ ᱴᱷᱮᱱ ᱜᱮ ᱟᱸᱰᱮᱱ ᱢᱟᱱᱮ ᱥᱟᱦᱤᱛᱤᱠ ᱣᱟᱨᱰ, ᱟᱸᱰᱮᱱ ᱢᱟᱱᱮ ᱢᱤᱫᱴᱤᱡ ᱠᱚᱲᱟ ᱡᱩᱫᱤ ᱦᱚᱸ ᱫᱟᱜ ᱛᱟᱱᱟᱜ ᱮ ᱠᱚᱭ ᱠᱮᱫᱮᱭᱟ, ᱢᱮᱱᱟ, "ᱪᱮᱫᱟᱜ ᱦᱟᱹᱱᱤ ᱫᱚ ᱫᱟᱜ ᱮᱢ ᱮᱢᱟᱭ ᱠᱟᱱᱟ? ᱩᱱᱤ ᱫᱚ ᱟᱢ ᱡᱟᱶᱟᱭ ᱠᱟᱱᱟᱭ᱾" ᱱᱚᱣᱟ ᱫᱚ ᱟᱵᱚ ᱥᱟᱱᱛᱟᱲ ᱛᱮᱵᱚ ᱢᱮᱛᱟᱜᱼᱟ ᱟᱸᱰᱮᱱ᱾ ᱫᱷᱚᱨᱚᱱᱛᱩ, ᱦᱚᱨ ᱪᱟᱞᱟᱜ ᱪᱟᱞᱟᱜ ᱛᱮ ᱢᱤᱫᱴᱟᱝ ᱪᱤᱱᱦᱟᱹᱯ ᱦᱚᱲ ᱜᱮ, "ᱮ ᱦᱤᱞᱤ, ᱚᱠᱟ ᱥᱮᱫ ᱯᱮ ᱪᱟᱞᱟᱣ ᱞᱮᱱᱟ?" ᱤᱱᱟᱹ ᱦᱚᱸ ᱵᱟᱭ ᱠᱩᱞᱤ ᱫᱟᱲᱮᱭᱟᱜᱼᱟ ᱟᱡ ᱵᱟᱹᱦᱩ᱾ ᱱᱚᱣᱟ ᱫᱚᱠᱚ ᱢᱮᱛᱟᱜᱼᱟ ᱟᱸᱰᱮᱱ᱾ ᱱᱚᱝᱠᱟᱭ ᱟᱸᱰᱮᱱᱚᱜ ᱛᱟᱦᱮᱸᱫ᱾ ᱵᱩᱡᱷᱟᱹᱣ ᱠᱮᱜᱼᱟ ᱵᱤᱱ ᱛᱚ? ᱦᱮᱸ, ᱠᱞᱤᱭᱟᱨ ᱮᱱᱟ, ᱠᱞᱤᱭᱟᱨ ᱮᱱᱟ᱾ ᱱᱚᱝᱠᱟᱭ ᱟᱸᱰᱮᱱᱚᱜ ᱛᱟᱦᱮᱸᱫ᱾ ᱴᱚᱞᱟ ᱯᱟᱲᱟ ᱦᱚᱲ ᱡᱟᱦᱟᱱᱟᱜ ᱦᱚᱸ ᱟᱞᱚ ᱠᱚ ᱠᱩᱞᱤᱭᱮ ᱢᱟ, "ᱚ, ᱪᱮᱫᱟᱜ ᱮᱢ ᱨᱚᱯᱚᱲ ᱠᱟᱱ ᱛᱟᱦᱮᱸᱫ?" ᱱᱚᱝᱠᱟᱭ ᱟᱸᱰᱮᱱᱚᱜ ᱛᱟᱦᱮᱸᱫ᱾ ᱱᱚᱣᱟ ᱫᱚ ᱱᱤᱨᱟᱹᱴ ᱥᱚᱛᱚ ᱠᱟᱛᱷᱟ᱾ ᱡᱟᱦᱟᱸ ᱯᱷᱚᱲ ᱨᱮ ᱟᱡ ᱦᱤᱞᱤ, ᱢᱟᱱᱫᱚ ᱟᱡ ᱦᱤᱞᱤ ᱥᱟᱞᱟᱜ ᱞᱤᱧ ᱨᱚᱯᱚᱲ ᱠᱟᱱ ᱛᱟᱦᱮᱸᱫ, ᱱᱩᱱᱟᱹᱜ ᱡᱳᱨᱮ ᱟᱸᱰᱮᱱᱚᱜ ᱛᱟᱦᱮᱸᱫ᱾ ᱢᱤᱫᱴᱟᱝ ᱵᱟᱹᱦᱩ ᱠᱩᱲᱤ, ᱴᱚᱞᱟ ᱨᱤᱱᱤᱡ ᱠᱚᱲᱟ ᱡᱟᱦᱟᱸᱭ ᱡᱟᱦᱟᱱᱟᱜ ᱠᱩᱞᱤ ᱦᱩᱭᱩᱜᱼᱟ ᱪᱮᱫ, ᱵᱟᱢ ᱨᱚᱲ ᱥᱟᱰᱮ ᱟᱭᱟ? ᱡᱟᱦᱟᱸᱭ ᱴᱚᱞᱟ ᱦᱚᱲᱮ ᱯᱟᱨᱚᱢᱚᱜᱼᱟ, ᱦᱚᱨ ᱨᱮᱢ ᱫᱟᱯᱲᱟᱢᱟ, ᱵᱟᱢ ᱨᱚᱯᱚᱲᱟ? ᱱᱚᱣᱟ ᱠᱚ ᱟᱹᱰᱤ ᱡᱳᱨᱮ ᱟᱸᱰᱮᱱᱚᱜ ᱛᱟᱦᱮᱸᱫ ᱞᱚᱵᱚ ᱫᱚ᱾ ᱱᱚᱜᱼᱚ ᱱᱚᱝᱠᱟᱱ ᱯᱚᱨᱤᱥᱛᱷᱤᱛᱤ ᱠᱷᱟᱹᱛᱤᱨ ᱠᱟᱢᱟᱨ ᱠᱚᱲᱟ ᱨᱮ ᱡᱟᱶᱟᱭᱚᱜ ᱠᱚ ᱫᱚᱥᱮ ᱠᱟᱱ ᱛᱟᱦᱮᱸᱫ᱾ ᱮᱱᱠᱷᱟᱱ ᱩᱱᱤ ᱢᱟᱹᱡᱷᱤ ᱵᱟᱵᱟ ᱥᱟᱞᱟᱜ ᱦᱚᱞᱟ ᱦᱚᱸ ᱯᱷᱳᱱ ᱛᱮᱞᱤᱧ ᱨᱚᱯᱚᱲᱚᱜ ᱠᱟᱱ ᱛᱟᱦᱮᱸᱫ, ᱡᱩᱫᱤ ᱠᱟᱢᱟᱨ ᱠᱚᱲᱟ ᱨᱮᱠᱚ ᱫᱚᱥ ᱞᱮᱫᱮᱭᱟ, ᱪᱮᱫᱟᱜ ᱢᱟᱹᱡᱷᱤ ᱢᱚᱬᱮ ᱦᱚᱲ ᱴᱷᱮᱱ ᱵᱟᱠᱚ ᱟᱯᱚᱛ ᱞᱟᱜᱼᱟ? ᱟᱞᱮᱭᱤᱡ ᱵᱟᱹᱦᱩ ᱢᱟ ᱠᱟᱢᱟᱨ ᱠᱚᱲᱟ ᱨᱮ ᱡᱟᱶᱟᱭᱚᱜ ᱠᱟᱱᱟᱭ, ᱱᱚᱜᱼᱚᱭ ᱞᱮ ᱧᱮᱞ ᱟᱠᱟᱫᱮᱭᱟ, ᱱᱚᱜᱼᱚᱭ ᱜᱟᱢᱪᱷᱟ ᱟᱴᱮᱫ, ᱰᱷᱟᱹᱨᱣᱟᱹᱜ ᱯᱮᱴᱮᱡ ᱠᱚᱞᱮ ᱧᱮᱞ ᱠᱮᱫ ᱠᱤᱱᱟ, ᱢᱮᱫ ᱛᱮᱞᱮ ᱧᱮᱞ ᱠᱮᱫ ᱠᱤᱱᱟ᱾ ᱢᱟᱹᱡᱷᱤ ᱴᱷᱮᱱ ᱠᱚ ᱟᱯᱚᱛ ᱠᱟᱛᱷᱟ, ᱢᱟᱹᱡᱷᱤ ᱩᱱ ᱡᱚᱦᱚᱜ ᱵᱤᱪᱟᱹᱨ ᱠᱟᱛᱮ ᱚᱱᱟ ᱠᱚᱫᱚ ᱵᱟᱝᱟ, ᱠᱟᱢᱟᱨ ᱴᱷᱮᱱᱮ ᱡᱟᱶᱟᱭᱚᱜ ᱠᱟᱱᱟ, ᱯᱮᱲᱮ ᱴᱷᱮᱱᱮ ᱡᱟᱶᱟᱭᱚᱜ ᱠᱟᱱᱟ, ᱚᱱᱟ ᱠᱚᱫᱚ ᱵᱟᱝᱟ᱾ ᱠᱷᱟᱹᱞᱤ ᱢᱚᱱᱮ ᱢᱚᱱᱮ ᱛᱮᱠᱚ ᱜᱩᱯᱛᱚ ᱟᱠᱟᱣᱱᱟ, ᱠᱟᱢᱟᱨ ᱴᱷᱮᱱᱮ ᱡᱟᱶᱟᱭᱚᱜ ᱠᱟᱱᱟ, ᱟᱞᱮ ᱚᱲᱟᱜ ᱨᱮ ᱟᱞᱚᱢ ᱛᱟᱦᱮᱱᱟ, ᱚᱲᱟᱜ ᱫᱩᱣᱟᱹᱨ ᱥᱤᱧ ᱠᱟᱛᱮ ᱱᱩᱭ ᱫᱚᱵᱚ ᱞᱟᱜᱟ ᱚᱰᱚᱠᱮᱭᱟ᱾ ᱱᱚᱝᱠᱟᱱ ᱯᱷᱤᱱᱫᱚ ᱯᱷᱮᱠᱚᱨ ᱠᱟᱛᱮ ᱠᱚ ᱞᱟᱜᱟ ᱛᱩᱫ ᱟᱠᱟᱫᱮᱭᱟ᱾ ᱡᱮᱦᱮᱛᱩ ᱱᱤᱨᱤᱦᱚ ᱜᱮᱭᱟ ᱠᱚ ᱯᱚᱨᱤᱵᱟᱨ, ᱟᱹᱰᱤ ᱠᱟᱹᱴᱤᱡ ᱛᱟᱞᱟ ᱧᱚᱜ ᱯᱚᱨᱤᱵᱟᱨ, ᱵᱟᱠᱚ ᱢᱮᱱ, ᱱᱤᱢᱱᱚ ᱫᱷᱚᱨᱚᱱ ᱯᱚᱨᱤᱵᱟᱨ ᱠᱟᱱᱟ ᱠᱚ᱾ ᱱᱤᱛ ᱵᱷᱳᱨ ᱦᱚᱸ ᱞᱚᱵᱚᱣᱟᱜ ᱤᱫᱤ ᱠᱟᱛᱮ ᱠᱮᱥ ᱟᱠᱚ ᱪᱮ ᱵᱟᱠᱚ ᱠᱮᱥᱟ, ᱚᱱᱟ ᱪᱮᱫ ᱦᱚᱸ ᱵᱟᱭ ᱢᱮᱱ ᱫᱟᱲᱮᱭᱟᱜ ᱠᱟᱱᱟ᱾ ᱟᱪᱟᱨ ᱵᱤᱪᱟᱹᱨ ᱪᱟᱸᱫᱚ ᱵᱚᱸᱜᱟ ᱢᱮᱱᱟᱭᱟ᱾ ᱛᱚ ᱢᱩᱠᱷᱭᱚ ᱠᱟᱛᱷᱟ ᱦᱩᱭᱩᱜ ᱠᱟᱱᱟ, ᱢᱮᱱᱟᱭ ᱞᱚᱵᱚ ᱜᱮᱥᱮ ᱵᱟᱨ ᱯᱮ ᱮᱨᱟᱭᱮᱱᱟᱭ, ᱱᱩᱭ ᱠᱩᱲᱤ ᱜᱤᱫᱽᱨᱟᱹ ᱫᱚ ᱚᱠᱟᱨᱤᱧ ᱵᱟᱹᱜᱤᱭᱟᱭᱟ? ᱤᱧ ᱢᱮᱛᱟᱭ ᱠᱟᱱ ᱛᱟᱦᱮᱱᱤᱧ, ᱵᱤᱴᱤ ᱵᱚ ᱡᱟᱶᱟᱭ ᱨᱩᱣᱟᱹᱲ ᱢᱮᱭᱟ ᱮᱴᱟᱜ ᱨᱮ, ᱢᱮᱱᱟᱭ ᱟᱡ ᱵᱟᱵᱟ ᱦᱚᱸ ᱮᱴᱟᱜ ᱨᱮ ᱵᱟᱹᱦᱩᱣᱟᱱᱟ, ᱤᱧ ᱦᱚᱸ ᱮᱴᱟᱜ ᱨᱤᱧ ᱡᱟᱶᱟᱭᱚᱜᱼᱟ᱾ ᱮᱱᱠᱷᱟᱱ ᱱᱩᱭ ᱜᱤᱫᱽᱨᱟᱹ ᱫᱚ, ᱜᱤᱫᱽᱨᱟᱹᱣᱟᱜ ᱢᱮᱫ ᱧᱮᱞᱛᱮ ᱛᱮᱦᱮᱧ ᱵᱷᱳᱨ 10 ᱵᱚᱨᱥᱚ ᱤᱴᱟᱹ ᱫᱤᱯᱤᱞ ᱥᱤᱨᱢᱤᱴ ᱫᱤᱯᱤᱞ ᱠᱟᱛᱮ ᱠᱟᱴᱟᱣ ᱠᱟᱱᱟᱭ᱾ ᱟᱞᱚᱭ ᱵᱚᱛᱚᱨᱚᱜ ᱢᱟ, ᱵᱷᱤᱰᱤᱭᱳ ᱢᱟᱫᱽᱫᱷᱚᱢ ᱛᱮᱧ ᱢᱮᱛᱟᱭ ᱠᱟᱱᱟ, ᱞᱚᱵᱚ ᱦᱟᱸᱥᱫᱟ ᱟᱞᱚᱭ ᱵᱚᱛᱚᱨᱚᱜ ᱢᱟ, ᱟᱠᱚ ᱯᱚᱨᱤᱵᱟᱨ, ᱟᱡ ᱫᱟᱹᱭ ᱛᱮᱠᱚ, ᱟᱡ ᱛᱮᱧᱟᱝ ᱛᱮᱠᱚ ᱟᱞᱚ ᱠᱚ ᱵᱚᱛᱚᱨᱚᱜ ᱢᱟ, ᱛᱤᱥ ᱦᱚᱸ ᱢᱟ ᱫᱚ ᱵᱟᱭ ᱠᱮᱥᱟ᱾ ᱪᱮᱫᱟᱜ ᱠᱚ ᱫᱚᱥᱮ ᱠᱟᱱᱟ? ᱛᱟᱨ ᱢᱟᱱᱮ ᱠᱷᱟᱹᱞᱤ ᱢᱤᱫᱴᱤᱡ ᱡᱤᱱᱤᱥ ᱦᱚᱸ ᱧᱟᱢ ᱠᱟᱱᱟ, ᱤᱧ ᱫᱚ ᱟᱯᱟᱛ ᱩᱯᱨᱩᱢ ᱢᱟᱠᱚ ᱮᱢ ᱦᱩᱭ ᱟᱠᱟᱣᱫᱮᱭᱟ, ᱛᱚ ᱡᱟᱦᱟᱸ ᱠᱟᱨ ᱡᱟᱦᱟᱸ ᱛᱤᱥᱮ ᱦᱟᱨᱟᱜᱼᱟ ᱱᱩᱭ ᱜᱤᱫᱽᱨᱟᱹ ᱵᱟᱵᱟ ᱢᱮᱱᱛᱮ ᱠᱷᱚᱡᱚᱜ ᱠᱷᱟᱱᱮ, ᱵᱟᱵᱟ ᱢᱮᱱᱛᱮ ᱠᱚ ᱫᱚᱥᱚᱜ ᱢᱟ, ᱤᱱᱟᱹ ᱦᱚᱸ ᱵᱟᱠᱚ ᱨᱮᱵᱮᱱ ᱠᱟᱱᱟ᱾ ᱢᱟᱲᱟᱝ ᱨᱤᱧ ᱢᱮᱱ ᱠᱮᱫ, ᱚᱠᱟ ᱦᱚᱸ ᱵᱟᱠᱚ ᱨᱮᱵᱮᱱ ᱠᱟᱱᱟ, ᱟᱞᱚ ᱠᱚ ᱨᱮᱵᱮᱱ ᱢᱟ, ᱟᱞᱚ ᱠᱚ ᱨᱮᱵᱮᱱ ᱢᱟ, ᱪᱮᱫ ᱦᱚᱸ ᱵᱟᱝ ᱠᱟᱱᱟ᱾ ᱢᱟᱨᱟᱝ ᱵᱩᱨᱩ ᱢᱮᱱᱟᱭᱟ, ᱡᱟᱦᱮᱨ ᱟᱭᱳ ᱢᱮᱱᱟᱭᱟ, ᱵᱤᱪᱟᱹᱨᱟᱭ᱾ ᱮᱱᱦᱚᱸ ᱢᱟᱹᱡᱷᱤ ᱢᱚᱬᱮ ᱦᱚᱲ ᱫᱚ ᱵᱟᱱ ᱜᱟᱰᱟ ᱫᱟᱜ ᱛᱮᱦᱚᱸ ᱵᱟᱝ ᱠᱚ ᱟᱹᱛᱩᱜᱼᱟ, ᱢᱟᱹᱡᱷᱤ ᱢᱚᱬᱮ ᱦᱚᱲ ᱫᱚ ᱥᱮᱸᱜᱮᱞ ᱛᱮᱦᱚᱸ ᱵᱟᱠᱚ ᱞᱚᱜᱼᱟ, ᱢᱟᱹᱡᱷᱤ ᱢᱚᱬᱮ ᱦᱚᱲ ᱯᱩᱧᱪᱩ ᱯᱚᱸᱰᱮᱛ ᱫᱚ ᱦᱚᱭ ᱫᱟᱜ ᱛᱮᱦᱚᱸ ᱵᱟᱠᱚ ᱚᱴᱟᱝᱚᱜᱼᱟ᱾ ᱱᱩᱠᱩ ᱴᱷᱮᱱ ᱠᱷᱚᱱ ᱫᱚ ᱛᱤᱥ ᱦᱚᱸ ᱵᱟᱭ ᱯᱩᱪᱩᱡᱟ᱾ ᱠᱳᱨᱴ ᱠᱩᱪᱨᱤ, ᱟᱹᱭᱤᱱ ᱠᱟᱹᱱᱩᱱ, ᱯᱩᱞᱤᱥ ᱛᱮ ᱴᱟᱠᱟ ᱛᱮ ᱛᱚᱯᱟ ᱫᱟᱲᱮᱭᱟᱠᱚᱣᱟᱭ᱾ ᱟᱹᱛᱩ ᱢᱟᱹᱡᱷᱤ ᱢᱚᱬᱮ ᱦᱚᱲ ᱫᱚ ᱛᱤᱥ ᱦᱚᱸ ᱵᱟᱭ ᱛᱚᱯᱟ ᱫᱟᱲᱮᱭᱟᱠᱚᱣᱟ᱾ ᱫᱮᱵᱟᱥᱤᱥ᱾ ᱡᱚᱜᱽᱫᱤᱥ ᱜᱚᱝᱠᱮ, ᱚᱱᱟ ᱥᱟᱶᱛᱮ ᱡᱟᱦᱟᱸ ᱞᱮᱠᱟ ᱞᱚᱵᱚ ᱟᱡ ᱫᱤᱫᱤ ᱱᱚᱣᱟ ᱦᱚᱸᱭ ᱢᱮᱱ ᱮᱫᱟᱭ ᱡᱮ ᱟᱵᱚ ᱵᱚᱱ ᱡᱟᱶᱟᱭ ᱞᱮᱠᱚ ᱠᱷᱟᱱ ᱡᱮ ᱚᱠᱛᱚ ᱠᱷᱚᱱᱟᱜ ᱠᱚ ᱡᱟᱶᱟᱭᱚᱜᱼᱟ, ᱛᱤᱨᱮ ᱢᱮᱲᱦᱮᱫ ᱥᱟᱠᱚᱢ ᱛᱟᱦᱮᱱ ᱛᱟᱠᱚᱣᱟ, ᱮᱱᱠᱷᱟᱱ ᱞᱚᱵᱚᱭᱤᱡ ᱵᱟᱹᱦᱩᱣᱟᱜ ᱫᱚ ᱛᱤᱨᱮ ᱢᱮᱲᱦᱮᱫ ᱥᱟᱠᱚᱢ ᱵᱟᱝ ᱧᱮᱞᱚᱜ ᱠᱟᱱ ᱛᱟᱭᱟ, ᱱᱚᱣᱟ ᱠᱟᱛᱷᱟ ᱚᱵᱡᱮᱠᱥᱚᱱ ᱮ ᱨᱟᱠᱟᱵ ᱮᱫᱟᱭ᱾ ᱧᱮᱞ ᱵᱤᱱ, ᱟᱡ ᱫᱚ 10 ᱵᱚᱨᱥᱚ ᱦᱩᱭᱱᱟ ᱠᱚ ᱧᱮᱞ ᱟᱠᱟᱫᱮᱭᱟ ᱪᱮ? ᱢᱮᱛᱟ ᱠᱩᱞᱤ ᱵᱤᱱ ᱥᱮ ᱟᱹᱵᱤᱱ, 10 ᱵᱚᱨᱥᱚ ᱦᱩᱭᱱᱟ ᱵᱟᱹᱦᱩ ᱧᱮᱧᱮᱞ ᱯᱮ ᱪᱟᱞᱟᱣ ᱞᱮᱱᱟ, ᱢᱮᱲᱦᱮᱫ ᱥᱟᱠᱚᱢ ᱧᱮᱧᱮᱞ ᱯᱮ ᱪᱟᱞᱟᱣ ᱞᱮᱱᱟ, ᱛᱤᱨᱮ ᱢᱮᱱᱟᱜᱼᱟ ᱪᱮ ᱵᱟᱝᱟ ᱧᱮᱞ ᱟᱠᱟᱫᱮᱭᱟ ᱠᱚ? ᱢᱮᱲᱦᱮᱫ ᱥᱟᱠᱚᱢ ᱛᱤᱨᱮ ᱢᱮᱱᱟᱜᱼᱟ ᱪᱮ ᱧᱮᱞ ᱟᱠᱟᱫᱮᱭᱟ ᱠᱚ? ᱟᱨ ᱢᱤᱫᱴᱤᱡ ᱠᱟᱛᱷᱟ, ᱵᱚᱦᱚᱜ ᱨᱮᱭᱟᱜ ᱥᱤᱸᱫᱩᱨ ᱠᱟᱛᱷᱟ, ᱥᱟᱱᱛᱟᱲ ᱡᱟᱹᱛᱤ ᱨᱮ ᱚᱝᱥᱚ ᱵᱚᱝᱥᱚ ᱨᱮ ᱡᱟᱦᱟᱸᱭ ᱡᱩᱫᱤ ᱜᱚᱡ ᱠᱚᱣᱟᱭ, ᱵᱟᱝ ᱠᱚ ᱵᱷᱟᱸᱰᱟᱱ ᱠᱟᱭᱟ, ᱮᱱᱠᱷᱟᱱ ᱥᱟᱱᱛᱟᱲ ᱵᱟᱹᱦᱩ ᱜᱤᱫᱽᱨᱟᱹ ᱫᱚ ᱛᱤᱥ ᱦᱚᱸ ᱟᱹᱣᱨᱤ ᱵᱷᱟᱸᱰᱟᱱᱮ ᱵᱷᱳᱨ ᱵᱚᱦᱚᱜ ᱨᱮ ᱥᱤᱸᱫᱩᱨ ᱫᱚ ᱵᱟᱝ ᱵᱚ ᱞᱟᱜᱟᱣᱟ᱾ ᱚᱱᱟ ᱠᱷᱟᱹᱛᱤᱨ ᱵᱚᱦᱚᱜ ᱨᱮ ᱥᱤᱸᱫᱩᱨ ᱫᱚ ᱵᱟᱠᱚ ᱞᱟᱜᱟᱣᱟ, ᱢᱮᱱᱠᱷᱟᱱ ᱢᱮᱲᱦᱮᱫ ᱥᱟᱠᱚᱢ ᱫᱚᱠᱚ ᱦᱚᱨᱚᱜ ᱠᱟᱜ ᱜᱮᱭᱟ᱾ ᱟᱡ ᱢᱟ ᱚᱲᱟᱜ ᱠᱷᱚᱱ ᱜᱮ ᱵᱟᱲᱟᱭ ᱠᱮᱜᱼᱟ ᱢᱮᱲᱦᱮᱫ ᱥᱟᱠᱚᱢ ᱵᱟᱭ ᱦᱚᱨᱚᱜ ᱟᱠᱟᱫ, ᱵᱟᱭ ᱡᱟᱹᱠᱤᱴ ᱟᱠᱟᱱᱟ, ᱵᱟᱭ ᱥᱟᱭᱟ ᱟᱠᱟᱱᱟ, ᱵᱟᱭ ᱥᱟᱹᱲᱤ ᱟᱠᱟᱱᱟ, ᱵᱟᱭ ᱥᱤᱸᱫᱩᱨ ᱟᱠᱟᱱᱟ, ᱵᱟᱭ ᱴᱤᱠᱞᱤ ᱟᱠᱟᱱᱟ, ᱵᱟᱭ ᱯᱟᱜᱽᱨᱟ ᱟᱠᱟᱱᱟ, ᱡᱷᱚᱛᱚᱣᱟᱜ ᱮ ᱵᱟᱲᱟᱭ ᱠᱮᱭᱟ᱾ ᱱᱚᱣᱟ ᱫᱚ ᱵᱟᱭ ᱵᱟᱲᱟᱭᱟ ᱵᱮᱥ ᱴᱷᱤᱠ᱾ ᱵᱚᱦᱚᱜ ᱨᱮᱫᱚ ᱟᱵᱚ ᱫᱚ ᱥᱤᱸᱫᱩᱨ ᱫᱚ ᱟᱹᱣᱦᱟᱹ ᱫᱚ ᱵᱟᱵᱚ ᱞᱟᱜᱟᱣᱟ᱾ ᱱᱚᱣᱟ ᱢᱤᱫᱴᱤᱡ ᱢᱮᱱᱟᱜᱼᱟ, ᱡᱩᱫᱤ ᱵᱟᱵᱚ ᱛᱮᱞᱢᱟᱦᱟᱱ ᱵᱷᱟᱸᱰᱟᱱ ᱟᱠᱟᱫ ᱠᱚᱣᱟ ᱚᱲᱟᱜ ᱨᱮ, ᱵᱚᱦᱚᱜ ᱨᱮ ᱥᱤᱸᱫᱩᱨ ᱵᱟᱵᱚ ᱞᱟᱜᱟᱣᱟ᱾ ᱢᱮᱱᱠᱷᱟᱱ ᱧᱮᱞᱮᱢᱟᱭ, ᱛᱮᱦᱮᱧ ᱦᱚᱸ ᱧᱮᱞᱮᱢᱟᱭ ᱞᱮᱸᱜᱟ ᱛᱤ ᱨᱮ ᱢᱮᱲᱦᱮᱫ ᱥᱟᱠᱚᱢ ᱢᱮᱱᱟᱜᱼᱟ ᱪᱮ ᱵᱟᱝᱟ, ᱵᱷᱤᱰᱤᱭᱳ ᱠᱚᱞ ᱠᱟᱛᱮ ᱧᱮᱞᱮᱢᱟᱭ, ᱠᱩᱞᱤᱭᱮᱢᱟᱭ ᱥᱮ, "ᱮ ᱵᱟᱹᱦᱩ, ᱪᱮᱫᱟᱜ ᱵᱟᱢ ᱞᱟᱜᱟᱣᱮᱜᱼᱟ?" ᱵᱟᱭ ᱠᱩᱞᱤ ᱞᱮᱫᱮᱭᱟ, "ᱮ ᱵᱟᱹᱦᱩ, ᱟᱞᱮᱭᱤᱡ ᱵᱟᱹᱦᱩ ᱠᱟᱱᱟᱢ᱾" ᱦᱟᱱᱟ ᱱᱟᱣᱟ ᱰᱮᱥᱟ ᱫᱚ ᱵᱟᱭ ᱜᱟᱱᱚᱜᱼᱟ᱾ ᱦᱟᱱᱟ ᱱᱟᱣᱟ ᱢᱤᱫ ᱦᱚᱲ ᱪᱷᱚᱱᱫᱚ ᱯᱷᱤᱠᱤᱨ ᱠᱟᱛᱮ ᱯᱮ ᱞᱟᱜᱟ ᱚᱰᱚᱠ ᱠᱮᱫᱮᱭᱟ, ᱩᱱᱤ ᱦᱚᱲ ᱢᱟ ᱟᱡᱛᱮ ᱟᱹᱥᱩᱞᱚᱜ ᱠᱟᱱᱟᱭ, ᱟᱡᱛᱮ ᱡᱚᱢᱮᱜᱼᱟᱭ, ᱟᱯᱮ ᱢᱟ ᱪᱮᱫ ᱦᱚᱸ ᱵᱟᱭ ᱥᱩᱨᱠᱟᱲᱤᱭᱮᱫ ᱯᱮᱭᱟ᱾ ᱟᱯᱮ ᱪᱮᱫ ᱮ ᱜᱟᱹᱫᱩᱡᱮᱫ ᱯᱮᱭᱟ? ᱟᱯᱮᱭᱟᱜ ᱪᱩᱞᱦᱟᱹ ᱫᱟᱠᱟ ᱴᱩᱠᱩᱡ ᱮ ᱜᱷᱟᱱᱴᱟᱭᱮᱜᱼᱟ? ᱵᱟᱭ ᱜᱷᱟᱱᱴᱟᱭᱮᱜᱼᱟ, ᱟᱡᱛᱮ ᱟᱹᱥᱩᱞᱚᱜ ᱠᱟᱱᱟᱭ᱾ ᱦᱟᱱᱟ ᱱᱟᱣᱟ ᱪᱮᱫᱟᱜ ᱯᱮ ᱫᱚᱥᱮᱭᱟ? ᱛᱚ ᱚᱱᱩᱨᱳᱫᱷ ᱯᱮᱭᱟᱹᱧ, ᱟᱯᱮ ᱦᱚᱸᱯᱮ ᱵᱮᱥ ᱜᱮᱭᱟ, ᱟᱯᱮ ᱢᱟ ᱞᱟᱠᱷᱯᱚᱛᱤ, ᱠᱳᱴᱤᱯᱚᱛᱤ, ᱱᱩᱭ ᱢᱟ ᱨᱮᱸᱜᱮᱡ ᱦᱚᱲ, ᱱᱩᱱᱟᱹᱜ ᱯᱮ ᱵᱚᱛᱚᱨᱟᱭ ᱠᱟᱱᱟ ᱪᱮᱫᱟᱜ? ᱫᱮᱵᱟᱥᱤᱥ᱾ ᱡᱚᱜᱽᱫᱤᱥ ᱜᱚᱢᱠᱮ, ᱱᱚᱣᱟ ᱥᱟᱶᱛᱮ ᱱᱚᱣᱟ ᱦᱚᱸᱠᱚ ᱢᱮᱱ ᱮᱫᱟ, ᱥᱟᱹᱨᱤᱜᱮ ᱟᱞᱮᱭᱤᱡ ᱜᱤᱫᱽᱨᱟᱹ ᱵᱟᱝ ᱠᱟᱱᱟᱭ, ᱡᱩᱫᱤ ᱠᱟᱱᱟᱭ DNA test ᱯᱮ, ᱟᱨ ᱡᱩᱫᱤ ᱯᱨᱚᱢᱟᱱᱚᱜᱼᱟ ᱟᱞᱮ ᱞᱮ ᱫᱚᱦᱚᱭᱮᱭᱟ᱾ ᱟᱸᱡᱚᱢ ᱯᱮ, ᱱᱚᱣᱟ ᱦᱟᱱᱟ ᱱᱟᱣᱟ ᱠᱟᱛᱷᱟ ᱫᱚ ᱵᱟᱝ ᱠᱟᱱᱟ᱾ DNA test ᱪᱮᱫ ᱠᱟᱱᱟ, ᱦᱟᱱᱟ ᱪᱮᱫ ᱠᱟᱱᱟ, ᱟᱨᱦᱚᱸ ᱪᱮᱫ ᱠᱚ ᱚᱰᱚᱠᱟ᱾ ᱟᱠᱚ ᱱᱤᱛᱚᱜ ᱨᱮᱠᱚ ᱞᱟᱹᱭ ᱢᱟ ᱪᱮᱫ ᱪᱮᱫ ᱠᱚ ᱟᱠᱚ ᱫᱚᱨᱠᱟᱨ ᱰᱚᱠᱩᱢᱮᱱᱴ, ᱪᱮᱫ ᱠᱚᱠᱚ ᱴᱮᱥᱴᱟ, ᱟᱨᱦᱚᱸ ᱟᱨ ᱪᱮᱫ ᱠᱚᱠᱚ ᱴᱮᱥᱴᱟ, ᱟᱹᱰᱤ ᱜᱟᱱ ᱠᱚ ᱴᱮᱥᱴ ᱢᱟ᱾ ᱧᱮᱞᱮ ᱵᱤᱱ, ᱩᱱᱤ ᱟᱡ ᱫᱟᱹᱭ ᱯᱟᱞᱮ ᱤᱱᱟᱹ ᱦᱤᱞᱳᱜ ᱫᱚ ᱱᱩᱱᱩ ᱠᱟᱱ ᱜᱮ ᱛᱟᱦᱮᱱᱮ, ᱛᱚᱣᱟ ᱠᱚᱭ ᱧᱩᱭᱮᱫ ᱛᱟᱦᱮᱱ ᱮᱸᱜᱟᱛ ᱨᱮᱜᱮ, ᱵᱟᱹᱨᱭᱟᱹᱛᱚᱜ ᱮ ᱪᱟᱞᱟᱣᱟ᱾ ᱩᱱᱤ ᱡᱟᱦᱟᱸᱭ ᱟᱡ ᱫᱟᱹᱭ ᱵᱟᱭ ᱢᱮᱱᱮᱜᱼᱟ, ᱱᱩᱭ ᱫᱚ ᱟᱞᱮᱭᱤᱡ ᱵᱟᱹᱦᱩᱭ ᱵᱟᱝ ᱠᱟᱱᱟ, ᱩᱱᱤ ᱫᱚ ᱵᱟᱹᱨᱭᱟᱹᱛᱚᱜ ᱮ ᱪᱟᱞᱟᱣᱟ᱾ ᱵᱟᱹᱨᱭᱟᱹᱛᱚᱜ ᱮ ᱪᱟᱞᱟᱣᱟ, ᱩᱱᱤ ᱡᱟᱦᱟᱸᱭ ᱱᱟᱦᱟᱜ ᱞᱚᱵᱚ ᱦᱟᱸᱥᱫᱟ ᱟᱡ ᱫᱟᱹᱭ ᱫᱚ ᱵᱟᱹᱨᱭᱟᱹᱛᱚᱜ ᱮ ᱪᱟᱞᱟᱣᱟ᱾ ᱟᱫᱚ ᱯᱟᱞᱮ ᱟᱡ ᱟᱭᱳ ᱦᱚᱵᱚᱨ ᱤᱫᱤ ᱞᱮᱫᱮᱭᱟ, ᱢᱟᱹᱢᱟᱹᱭᱮᱫ ᱛᱟᱦᱮᱱᱮ, ᱜᱤᱫᱽᱨᱟᱹ ᱜᱮ ᱛᱟᱦᱮᱱᱮ, ᱵᱟᱭ ᱴᱷᱤᱠᱟᱹ ᱜᱚᱫ ᱞᱮᱜᱼᱟ, ᱵᱟᱹᱨᱭᱟᱹᱛᱚᱜ ᱢᱟᱠᱚ ᱤᱫᱤ ᱞᱮᱫᱮᱭᱟ, ᱵᱟᱭ ᱴᱷᱤᱠᱟᱹ ᱫᱟᱲᱮᱭᱟᱜ ᱠᱟᱱᱟ, ᱵᱟᱹᱦᱩ ᱵᱟᱭ ᱴᱷᱤᱠᱟᱹᱭᱮ ᱠᱟᱱᱟ᱾ ᱦᱮᱸ, ᱱᱚᱝᱠᱟ ᱱᱤᱞᱟᱹᱡᱩᱣᱟᱹ ᱠᱟᱛᱷᱟ ᱫᱚ ᱚᱱᱟ ᱴᱚᱞᱟ ᱨᱤᱱ ᱱᱤᱛ ᱦᱚᱸ ᱢᱟᱹᱡᱷᱤ ᱢᱚᱬᱮ ᱦᱚᱲ ᱢᱮᱱᱟᱜ ᱠᱚᱜᱮᱭᱟ᱾ ᱱᱤᱛ ᱦᱚᱸ ᱟᱠᱚ ᱚᱲᱟᱜ ᱠᱩᱰᱟᱹᱢ ᱨᱮ ᱡᱟᱦᱟᱸᱭ ᱚᱲᱟᱜ ᱟᱠᱟᱱᱟ, ᱞᱚᱵᱚ ᱦᱟᱸᱥᱫᱟ ᱠᱩᱰᱟᱹᱢ ᱨᱮ ᱡᱟᱦᱟᱸᱭ ᱚᱲᱟᱜ ᱟᱠᱟᱱᱟ, ᱩᱱᱤ ᱱᱤᱛ ᱦᱚᱸᱭ ᱢᱮᱢᱮᱱ ᱠᱟᱱᱟ, ᱤᱧ ᱯᱨᱟᱭ ᱛᱟᱦᱮᱸ ᱠᱟᱱᱟ, ᱥᱟᱭᱠᱚᱞ ᱠᱚ ᱮᱢ ᱢᱮᱥᱟ ᱟᱫᱮ ᱛᱟᱦᱮᱸᱫ, ᱥᱟᱭᱠᱚᱞ᱾ ᱨᱮᱸᱜᱮᱡ ᱦᱚᱲ ᱪᱮᱫ ᱠᱚᱪᱚᱭ ᱰᱤᱢᱟᱱᱰ, ᱥᱟᱭᱠᱚᱞ ᱠᱩᱥᱤ ᱛᱮᱠᱚ ᱮᱢᱟᱫᱮ ᱛᱟᱦᱮᱸᱫ᱾ ᱞᱚᱵᱚ ᱦᱟᱸᱥᱫᱟ ᱫᱚ ᱢᱤᱫᱴᱤᱡ ᱥᱟᱭᱠᱚᱞ, ᱦᱮᱸ, ᱵᱟᱯᱞᱟ ᱨᱮ ᱢᱮᱱᱟᱭ, "ᱡᱟᱶᱟᱭ, ᱱᱚᱜᱼᱚᱭ ᱥᱟᱭᱠᱚᱞ ᱞᱮ ᱮᱢᱟᱢ ᱠᱟᱱᱟ, ᱱᱚᱣᱟ ᱥᱟᱭᱠᱚᱞ ᱛᱮ ᱫᱟᱬᱟ ᱵᱟᱲᱟᱭ ᱢᱮ᱾" ᱥᱟᱭᱠᱚᱞ ᱠᱚ ᱮᱢᱟᱫᱮ ᱛᱟᱦᱮᱸᱫ᱾ ᱱᱩᱱᱟᱹᱝ ᱵᱷᱳᱨ ᱛᱚᱛᱛᱷᱚ ᱟᱵᱚ ᱴᱷᱮᱱ ᱢᱮᱱᱟᱜᱼᱟ, A to Z᱾ ᱟᱨᱦᱚᱸ ᱡᱩᱫᱤ ᱠᱚ ᱧᱟᱢ ᱠᱟᱱᱟ, ᱟᱨᱦᱚᱸ ᱠᱚ ᱧᱟᱢ ᱠᱟᱱᱟ ᱛᱚ, ᱟᱨᱦᱚᱸ ᱵᱚ ᱟᱹᱜᱩ ᱟᱠᱚᱣᱟ, ᱟᱨ ᱠᱟᱹᱴᱤᱡ ᱠᱮᱴᱮᱡ ᱧᱚᱜ ᱯᱨᱚᱢᱟᱬ ᱵᱚ ᱮᱢᱟ ᱠᱚᱣᱟ᱾ ᱱᱚᱣᱟ ᱠᱟᱛᱷᱟ ᱫᱚ ᱚᱱᱟ ᱛᱮᱜᱮ ᱫᱮᱵᱟᱥᱤᱥ ᱵᱟᱹᱵᱩ, ᱚᱱᱟ ᱠᱷᱟᱹᱛᱤᱨ ᱜᱮ ᱤᱧ ᱛᱮᱦᱮᱧ ᱥᱚᱡᱽ ᱥᱟᱯᱲᱟᱣ ᱟᱠᱟᱫ ᱢᱤᱫᱴᱤᱡ ᱚᱦᱚᱬᱮ ᱠᱟᱹᱴᱤᱡ ᱟᱸᱡᱚᱢ ᱧᱚᱜᱟ ᱵᱤᱱ, ᱢᱤᱫᱴᱤᱡ ᱚᱦᱚᱬᱮᱧ ᱥᱚᱡᱽ ᱟᱠᱟᱫ, ᱠᱟᱹᱴᱤᱡ ᱵᱤᱱ ᱟᱸᱡᱚᱢ ᱧᱚᱜᱟ ᱠᱤ ᱵᱷᱤᱰᱤᱭᱳ ᱨᱮ? ᱮᱠᱟᱞ, ᱮᱠᱟᱞ, ᱱᱤᱦᱟᱹᱛ ᱫᱚᱨᱠᱟᱨ ᱠᱟᱱᱟ, ᱫᱤᱥᱚᱢ ᱦᱚᱲ ᱠᱚ ᱟᱸᱡᱚᱢᱟ᱾ ᱟᱸᱡᱚᱢ ᱛᱮᱦᱚᱸ ᱠᱟᱹᱨᱤᱜᱷᱟᱢ, ᱟᱸᱡᱚᱢ ᱛᱮᱦᱚᱸ ᱠᱟᱹᱨᱤᱜᱷᱟᱢ, ᱠᱚᱭᱚᱜ ᱛᱮᱦᱚᱸ ᱠᱟᱹᱨᱤᱜᱷᱟᱢ, ᱟᱸᱡᱚᱢ ᱛᱮᱦᱚᱸ ᱠᱟᱹᱨᱤᱜᱷᱟᱢ, ᱠᱚᱭᱚᱜ ᱛᱮᱦᱚᱸ ᱠᱟᱹᱨᱤᱜᱷᱟᱢ, ᱡᱚᱴᱮᱫ ᱛᱮᱫᱚ ᱫᱟᱢᱯᱟ ᱫᱟᱲᱟᱝ, ᱵᱟᱢ ᱡᱚᱴᱮᱫ ᱠᱷᱟᱱ ᱥᱟᱸᱰᱟᱝ ᱥᱟᱸᱰᱟᱝ, ᱵᱟᱢ ᱡᱚᱴᱮᱫ ᱠᱷᱟᱱ ᱥᱟᱸᱰᱟᱝ ᱥᱟᱸᱰᱟᱝ᱾ ᱚᱱᱟᱛᱮ ᱢᱚᱱᱦᱚᱨ ᱜᱤᱫᱽᱨᱟᱹ ᱞᱮᱠᱟᱢ ᱞᱟᱹᱴᱤᱡ ᱵᱟᱲᱟᱭᱟ, ᱚᱱᱟᱛᱮ ᱢᱚᱱᱦᱚᱨ ᱜᱤᱫᱽᱨᱟᱹ ᱞᱮᱠᱟᱢ ᱞᱟᱹᱴᱤᱡ ᱵᱟᱲᱟᱭᱟ, ᱢᱟᱹᱦᱫᱟᱹ ᱰᱟᱹᱱ ᱞᱮᱠᱟ ᱚᱠᱟ ᱦᱚᱸ ᱵᱟᱢ ᱥᱤᱫ ᱵᱤᱫ ᱞᱮᱫ ᱠᱷᱟᱱ, ᱢᱟᱹᱦᱫᱟᱹ ᱰᱟᱹᱱ ᱞᱮᱠᱟ ᱚᱠᱟ ᱦᱚᱸ ᱵᱟᱢ ᱥᱤᱫ ᱵᱤᱫ ᱞᱮᱫ ᱠᱷᱟᱱ, ᱢᱟᱹᱪᱷᱩᱣᱟᱹ ᱯᱮᱲᱟ ᱞᱮᱠᱟᱢ ᱵᱟᱦᱨᱮ ᱵᱟᱲᱟᱭ ᱠᱟᱱᱟ, ᱢᱟᱹᱪᱷᱩᱣᱟᱹ ᱯᱮᱲᱟ ᱞᱮᱠᱟᱢ ᱵᱟᱦᱨᱮ ᱵᱟᱲᱟᱭ ᱠᱟᱱᱟ᱾ ᱫᱚᱨᱜᱷᱟ ᱥᱮᱨᱮᱧ ᱞᱮᱠᱟ ᱥᱚᱞᱚᱜ ᱵᱚᱠᱚᱜ ᱮᱱ ᱠᱷᱟᱱ, ᱫᱚᱨᱜᱷᱟ ᱥᱮᱨᱮᱧ ᱞᱮᱠᱟ ᱥᱚᱞᱚᱜ ᱵᱚᱠᱚᱜ ᱮᱱ ᱠᱷᱟᱱ, ᱫᱩᱜᱽᱫᱟᱹ ᱨᱟᱦᱮᱲ ᱞᱮᱠᱟ ᱞᱚᱫᱚᱨ ᱵᱚᱫᱚᱨ, ᱫᱩᱜᱽᱫᱟᱹ ᱨᱟᱦᱮᱲ ᱞᱮᱠᱟ ᱞᱚᱫᱚᱨ ᱵᱚᱫᱚᱨ᱾ ᱪᱩᱭᱯᱩᱥ ᱴᱟᱢᱟᱠ ᱞᱮᱠᱟᱢ ᱵᱷᱩᱜᱟᱹᱜ ᱪᱟᱵᱟ ᱠᱮᱫ ᱠᱷᱟᱱ, ᱪᱩᱭᱯᱩᱥ ᱴᱟᱢᱟᱠ ᱞᱮᱠᱟᱢ ᱵᱷᱩᱜᱟᱹᱜ ᱪᱟᱵᱟ ᱠᱮᱫ ᱠᱷᱟᱱ, ᱠᱟᱰᱟ ᱜᱚᱲᱟ ᱨᱮ ᱰᱷᱟᱠᱮᱢ ᱰᱷᱤᱞᱟᱹᱣ ᱠᱮᱜᱼᱟ, ᱠᱟᱰᱟ ᱜᱚᱲᱟ ᱨᱮ ᱰᱷᱟᱠᱮᱢ ᱰᱷᱤᱞᱟᱹᱣ ᱠᱮᱜᱼᱟ, ᱠᱟᱰᱟ ᱜᱚᱲᱟ ᱨᱮ ᱰᱷᱟᱠᱮᱢ ᱰᱷᱤᱞᱟᱹᱣ ᱠᱮᱜᱼᱟ᱾ ᱠᱮᱵᱚᱞ ᱚᱱᱟ ᱠᱷᱟᱹᱛᱤᱨ ᱱᱚᱣᱟ ᱚᱦᱚᱬᱮ ᱫᱚᱞᱤᱧ ᱫᱚᱦᱚ ᱞᱟᱜᱼᱟ᱾ ᱮᱠᱮᱵᱟᱨᱮ ᱵᱩᱡᱷᱟᱹᱣ ᱮᱱ ᱜᱮᱭᱟ᱾ ᱮᱱᱠᱷᱟᱱ ᱱᱩᱜᱼᱩ ᱱᱩᱠᱩᱣᱟᱜ ᱡᱟᱦᱟᱸ ᱞᱮᱠᱟ ᱠᱟᱛᱷᱟ ᱠᱚᱠᱚ ᱨᱚᱲ ᱮᱫᱟ ᱠᱚ, ᱡᱟᱦᱟᱸ ᱞᱮᱠᱟ ᱮᱞᱤᱜᱮᱥᱚᱱ ᱠᱚ ᱞᱟᱜᱟᱣ ᱮᱫᱟ ᱠᱚ, ᱮᱱᱠᱷᱟᱱ ᱪᱮᱫ ᱠᱚ ᱩᱭᱦᱟᱹᱨᱮᱫ ᱛᱮ ᱱᱚᱝᱠᱟᱱᱟᱜ ᱮᱞᱤᱜᱮᱥᱚᱱ, ᱪᱮᱫ ᱠᱚ ᱩᱭᱦᱟᱹᱨᱮᱫ ᱛᱮ ᱱᱚᱝᱠᱟᱱᱟᱜ ᱠᱟᱛᱷᱟ ᱠᱚ ᱨᱚᱲ ᱮᱫᱟ ᱠᱚ? ᱩᱭᱦᱟᱹᱨ ᱩᱭᱦᱟᱹᱨ ᱛᱮᱠᱚ ᱩᱭᱦᱟᱹᱨ ᱢᱩᱪᱟᱹᱫᱟ, ᱩᱭᱦᱟᱹᱨ ᱩᱭᱦᱟᱹᱨ ᱛᱮ ᱚᱸᱰᱮ ᱜᱮ ᱥᱟᱨᱜᱟ ᱞᱮᱠᱟ ᱠᱚ ᱫᱚᱱᱟ, ᱪᱮᱫ ᱦᱚᱸ ᱵᱟᱭ ᱯᱨᱚᱵᱷᱟᱵᱚᱜᱼᱟ᱾ ᱱᱚᱣᱟ ᱨᱮ ᱱᱤᱦᱟᱹᱛᱤ ᱢᱟᱫᱚ ᱦᱟᱸᱥᱫᱟ ᱮ ᱡᱤᱛᱠᱟᱹᱨᱚᱜᱼᱟ, ᱱᱚᱣᱟ ᱨᱮ ᱱᱤᱦᱟᱹᱛᱤ ᱢᱟᱫᱚ ᱦᱟᱸᱥᱫᱟ ᱮ ᱡᱤᱛᱠᱟᱹᱨᱚᱜᱼᱟ᱾ ᱱᱚᱣᱟ ᱟᱹᱞᱤᱧ ᱜᱮᱨᱮᱱᱴᱤ ᱞᱤᱧ ᱢᱮᱱᱟ᱾ ᱤᱧ ᱦᱚᱸ ᱢᱤᱫᱴᱤᱡ ᱢᱟᱫᱚ ᱞᱮᱠᱟᱱ ᱱᱤᱨᱤᱦᱚ ᱦᱚᱲ ᱵᱟᱠᱷᱨᱟ ᱤᱧ ᱦᱚᱸ ᱟᱡ ᱛᱟᱭᱱᱚᱢ ᱨᱮᱜᱮ ᱥᱚᱦᱚᱫ ᱢᱤᱱᱟᱹᱧᱟ᱾ ᱡᱚᱛᱚ ᱦᱚᱲ ᱜᱮ ᱵᱚ ᱥᱚᱦᱚᱫ ᱮᱭᱟ, ᱫᱤᱥᱚᱢ ᱯᱮᱲᱟ ᱡᱚᱛᱚ ᱜᱤᱧ ᱱᱮᱦᱚᱨ ᱠᱚᱣᱟ᱾ ᱮᱠᱟᱞ, ᱚᱱᱟ ᱥᱟᱶᱛᱮ ᱱᱤᱛ ᱫᱷᱟᱹᱵᱤᱡ ᱛᱮ, ᱢᱟᱱᱮ, ᱱᱩᱱᱟᱹᱜ ᱫᱤᱱ ᱜᱟᱱ ᱦᱩᱭᱮᱱᱟ, ᱮᱱᱠᱷᱟᱱ ᱱᱤᱛ ᱫᱷᱟᱹᱵᱤᱡ ᱛᱮ ᱞᱚᱵᱚ ᱦᱟᱸᱥᱫᱟ ᱪᱮᱫᱟᱜ ᱥᱟᱢᱟᱝ ᱛᱮ ᱵᱟᱭ ᱦᱤᱡᱩᱜ ᱠᱟᱱᱟᱭ? ᱪᱮᱫ ᱮᱢ ᱩᱭᱦᱟᱹᱨ ᱮᱫᱟ? ᱵᱟᱭ ᱦᱤᱡᱩᱜᱼᱟ, ᱵᱟᱭ ᱦᱤᱡᱩᱜᱼᱟ᱾ ᱪᱮᱫᱟᱜ ᱮ ᱦᱤᱡᱩᱜᱼᱟ? ᱪᱮᱫ ᱟᱡ ᱡᱩᱫᱤ ᱵᱟᱝ ᱠᱟᱱᱟᱭ, ᱵᱟᱹᱦᱩᱭ ᱵᱟᱝ ᱠᱟᱱᱟ ᱛᱟᱠᱚ, ᱮᱱᱠᱷᱟᱱ ᱪᱮᱫᱟᱜ ᱟᱠᱚ ᱵᱚᱛᱚᱨᱚᱜ ᱨᱮᱭᱟᱜ ᱠᱟᱨᱚᱱ? ᱚᱱᱟ ᱠᱟᱛᱷᱟ ᱜᱤᱧ ᱢᱮᱱᱮᱜᱼᱟ, ᱵᱟᱹᱦᱩᱭ ᱵᱟᱝ ᱠᱟᱱᱟ, ᱮᱱᱠᱷᱟᱱ ᱪᱮᱫᱟᱜ ᱥᱟᱢᱱᱟ ᱛᱮ ᱵᱟᱭ ᱦᱤᱡᱩᱜ ᱠᱟᱱᱟ? ᱨᱚᱲ ᱢᱟᱭ, ᱨᱚᱲ ᱢᱟᱭ᱾ ᱟᱨᱚ ᱟᱡᱨᱮᱱ ᱠᱚᱲᱟ ᱠᱚ ᱢᱮᱱᱟᱜ ᱠᱚ, ᱨᱳᱥᱴᱤᱝ ᱤᱧ ᱢᱟᱠᱚ᱾ ᱤᱧ ᱢᱟ ᱵᱟᱨ ᱵᱟᱨ ᱠᱚ ᱨᱳᱥᱴᱤᱝ ᱤᱧᱟ, ᱱᱚᱣᱟ ᱠᱚ ᱮᱲᱮ ᱠᱟᱛᱷᱟ ᱡᱚᱜᱽᱫᱤᱥ ᱢᱩᱨᱢᱩᱭ ᱨᱚᱲᱮᱜᱼᱟ, ᱨᱳᱥᱴᱤᱝ ᱢᱟᱠᱚ᱾ ᱛᱤᱱᱟᱹᱝ ᱠᱚᱲᱟ ᱠᱚ ᱢᱮᱱᱟᱜ ᱠᱚᱣᱟ, ᱡᱚᱛᱚ ᱦᱚᱲ᱾ ᱪᱚᱞᱚ, ᱮᱠᱮᱵᱟᱨᱮ ᱵᱩᱡᱷᱟᱹᱣ ᱮᱱᱟ᱾ ᱡᱚᱜᱽᱫᱤᱥ ᱜᱚᱢᱠᱮ, ᱢᱩᱪᱟᱹᱫ ᱨᱮ ᱫᱤᱥᱚᱢ ᱦᱚᱲ ᱛᱩᱞᱩᱡ ᱪᱮᱫ ᱫᱤᱥ ᱦᱩᱫᱤᱥ ᱟᱨ ᱪᱮᱫ ᱢᱮᱥᱮᱡᱽ ᱮᱢ ᱯᱟᱥᱱᱟᱣᱟ ᱛᱮᱦᱮᱧ ᱡᱟᱦᱟᱸ ᱞᱮᱠᱟ ᱟᱠᱚ ᱚᱲᱟᱜ ᱦᱚᱲ ᱠᱚ ᱨᱚᱲ ᱠᱟᱱᱟ ᱱᱚᱣᱟ ᱠᱚ ᱤᱫᱤ ᱠᱟᱛᱮ? ᱦᱮᱸ, ᱱᱚᱣᱟ ᱠᱚ ᱤᱫᱤ ᱠᱟᱛᱮ ᱟᱠᱚ ᱚᱲᱟᱜ ᱦᱚᱲ ᱠᱚ ᱨᱚᱲ ᱠᱟᱱᱟ, ᱟᱹᱰᱤ ᱡᱳᱨ ᱠᱚ ᱨᱚᱲ ᱠᱟᱱᱟ, ᱠᱟᱹᱴᱤᱡ ᱠᱚ ᱞᱟᱡᱟᱣ ᱢᱟ᱾ ᱱᱚᱣᱟ ᱯᱨᱚᱢᱟᱬ ᱛᱚᱛᱛᱷᱚ ᱡᱚᱛᱚᱣᱟᱜ ᱵᱟᱲᱟᱭ ᱪᱟᱵᱟᱭᱮᱱᱟ᱾ ᱫᱤᱥᱚᱢ ᱦᱚᱲ ᱦᱟᱹᱛᱤ ᱛᱮ ᱦᱟᱴᱟᱜ ᱛᱮ ᱟᱞᱚ ᱠᱚ ᱫᱟᱯᱟᱞᱮ ᱢᱟ᱾ ᱟᱠᱚ ᱡᱩᱫᱤ ᱠᱚ ᱥᱤᱠᱟᱹᱨᱚᱜᱼᱟ, ᱟᱹᱰᱤ ᱱᱟᱯᱟᱭ ᱠᱚ ᱛᱟᱦᱮᱱᱟ, ᱞᱚᱵᱚ ᱵᱟᱹᱵᱩ ᱦᱚᱸ ᱟᱹᱰᱤ ᱱᱟᱯᱟᱭ ᱛᱟᱦᱮᱱᱟ, ᱟᱠᱚ ᱯᱚᱨᱤᱵᱟᱨ ᱦᱚᱸ ᱵᱟᱠᱚ ᱵᱚᱫᱱᱟᱢᱚᱜᱼᱟ, ᱞᱚᱵᱚ ᱵᱟᱹᱵᱩ ᱦᱚᱸ ᱵᱟᱭ ᱵᱚᱫᱱᱟᱢᱚᱜᱼᱟ᱾ ᱞᱚᱵᱚ ᱵᱟᱹᱵᱩ ᱫᱚ ᱵᱟᱹᱧ ᱟᱹᱲᱤᱥᱟᱭ ᱠᱟᱱᱟ, ᱵᱮᱠᱛᱤᱜᱚᱛᱚ ᱟᱹᱲᱤᱥ ᱦᱚᱸ ᱵᱟᱹᱱᱩᱜᱼᱟ, ᱪᱮ ᱦᱟᱥᱟ ᱦᱚᱸ ᱵᱟᱭ ᱠᱚᱭᱤᱧ ᱠᱟᱱᱟ, ᱪᱮ ᱦᱟᱥᱟ ᱦᱚᱸ ᱵᱟᱭ ᱤᱫᱤᱭᱟ᱾ ᱞᱚᱵᱚ ᱵᱟᱹᱵᱩ ᱢᱤᱫᱴᱟᱝ ᱥᱟᱨᱟ ᱵᱷᱟᱨᱚᱛ ᱨᱮᱭᱟᱜ, ᱯᱨᱤᱛᱷᱤᱵᱤ ᱥᱟᱨᱟ ᱳᱰᱤᱥᱟ ᱨᱮᱭᱟᱜ ᱧᱩᱛᱩᱢᱮ ᱫᱚᱦᱚ ᱟᱠᱟᱫ᱾ ᱟᱹᱞᱤᱧ ᱦᱚᱸ ᱞᱚᱵᱚ ᱠᱷᱟᱹᱛᱤᱨ ᱟᱹᱰᱤ ᱜᱟᱱ ᱜᱚᱨᱵᱚ᱾ ᱛᱚ ᱢᱟᱲᱟᱝ ᱨᱮᱦᱚᱸᱧ ᱞᱟᱹᱭᱮᱫ ᱛᱟᱦᱮᱸᱫ, ᱞᱚᱵᱚᱭᱤᱡ ᱫᱚ ᱥᱟᱵᱥᱠᱨᱟᱭᱵᱟᱨ ᱦᱚᱸᱧ ᱵᱟᱝ ᱠᱟᱱᱟ, ᱪᱮ ᱯᱷᱚᱞᱳᱣᱟᱨ ᱦᱚᱸᱧ ᱵᱟᱝ ᱠᱟᱱᱟ, ᱞᱟᱭᱤᱠ ᱦᱚᱸ ᱛᱤᱥ ᱦᱚᱸ ᱵᱟᱝᱟ, ᱠᱚᱢᱮᱱᱴ ᱦᱚᱸ ᱵᱟᱝᱟ, ᱵᱟᱲᱟᱭ ᱦᱚᱸ ᱵᱟᱹᱧ ᱵᱟᱲᱟᱭ ᱛᱟᱦᱮᱸᱫ, ᱞᱟᱹᱭ ᱵᱟᱲᱟᱭᱟᱹᱧ ᱛᱟᱦᱮᱸᱫ ᱠᱚ ᱦᱚᱲ᱾ ᱛᱚ ᱡᱩᱫᱤ ᱩᱱᱤ ᱢᱟᱱᱫᱚ ᱱᱤᱛ ᱦᱚᱸ ᱢᱮᱱᱟᱭ ᱜᱮᱭᱟ, ᱟᱡ ᱠᱷᱟᱹᱛᱤᱨ ᱫᱚ 10 ᱥᱮᱨᱢᱟ ᱦᱩᱭᱮᱱᱟ, ᱜᱤᱫᱽᱨᱟᱹ ᱢᱮᱱᱟᱭ ᱜᱮᱭᱟ, ᱜᱤᱫᱽᱨᱟᱹ ᱢᱮᱱᱟᱭ ᱜᱮᱭᱟ, ᱚᱱᱟ ᱵᱷᱤᱛᱤᱨ ᱨᱮ ᱡᱩᱫᱤ ᱥᱤᱞᱤᱱᱰᱟᱨ ᱛᱮ ᱥᱟᱞᱤᱥ ᱛᱮ ᱦᱤᱡᱩᱜᱼᱟ, ᱟᱹᱰᱤ ᱱᱟᱯᱟᱭᱚᱜᱼᱟ ᱛᱟᱭ ᱥᱚᱝᱥᱟᱨ᱾ ᱱᱚᱣᱟ ᱜᱮ ᱫᱤᱥᱚᱢ ᱦᱚᱲ ᱠᱚᱧ ᱢᱮᱛᱟ ᱠᱚᱣᱟ᱾ ᱟᱨ ᱱᱚᱝᱠᱟ ᱫᱚ ᱦᱩᱭ ᱟᱠᱟᱱ ᱜᱮᱭᱟ, ᱜᱷᱚᱴᱚᱱ ᱢᱟ ᱦᱩᱭ ᱟᱠᱟᱱ ᱜᱮᱭᱟ, ᱟᱹᱰᱤ ᱥᱟᱞᱤᱥ ᱛᱮ ᱪᱟᱞᱟᱜᱼᱟ᱾ ᱥᱟᱱᱟᱢ ᱫᱤᱥᱚᱢ ᱯᱮᱲᱟ ᱠᱚ, ᱱᱚᱣᱟ SNB ᱱᱚᱝᱠᱟ ᱜᱮ ᱛᱚᱞᱟᱥ ᱟᱠᱟ ᱛᱟᱦᱮᱱ ᱯᱮ, ᱧᱮᱞ ᱟᱠᱟ ᱛᱟᱦᱮᱱ ᱯᱮ, ᱟᱨᱦᱚᱸ ᱟᱯᱰᱮᱴ ᱪᱟᱞᱟᱜ ᱜᱮᱭᱟ, ᱟᱹᱰᱤ ᱟᱹᱰᱤ ᱠᱷᱚᱵᱚᱨ ᱞᱮ ᱞᱟᱹᱭ ᱟᱯᱮᱭᱟ᱾ ᱥᱟᱱᱟᱢ ᱠᱚ ᱡᱚᱦᱟᱨ᱾ ᱪᱚᱞᱚ, ᱟᱭᱢᱟ ᱥᱟᱨᱦᱟᱣ᱾ ᱛᱮᱦᱮᱧ ᱟᱵᱚ ᱥᱟᱶᱛᱮ ᱡᱚᱯᱲᱟᱣ ᱛᱟᱦᱮᱸ ᱠᱟᱱᱟᱭ ᱡᱚᱜᱽᱫᱤᱥ ᱢᱩᱨᱢᱩ ᱜᱚᱢᱠᱮ, ᱡᱟᱦᱟᱸ ᱫᱚ ᱢᱟᱹᱡᱷᱤ ᱵᱟᱵᱟ, ᱚᱱᱟ ᱥᱟᱶᱛᱮ ᱥᱟᱱᱛᱟᱲᱤ ᱨᱤᱯᱳᱨᱴᱟᱨ ᱦᱚᱸ ᱠᱟᱱ ᱛᱟᱵᱚᱱᱟᱭ᱾ ᱡᱟᱦᱟᱸ ᱞᱮᱠᱟ ᱠᱟᱛᱷᱟ ᱠᱚ ᱥᱟᱢᱟᱝ ᱨᱮ ᱦᱤᱡᱩᱜ ᱠᱟᱱᱟ, ᱚᱱᱟ ᱠᱚ ᱤᱫᱤ ᱠᱟᱛᱮ ᱠᱟᱛᱷᱟᱭ ᱫᱚᱦᱚ ᱠᱮᱫᱟᱭ ᱯᱩᱨᱟᱹ ᱵᱩᱴᱟᱹ ᱥᱟᱺᱦᱤᱡ᱾ ᱫᱤᱥᱚᱢ ᱦᱚᱲ ᱠᱚ, ᱟᱯᱮ ᱠᱚᱣᱟᱜ ᱪᱮᱫ ᱩᱭᱦᱟᱹᱨ ᱫᱷᱟᱨᱟ, ᱪᱮᱫ ᱫᱤᱥ ᱦᱩᱫᱤᱥ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ᱾ ᱢᱟ ᱮᱱᱠᱷᱟᱱ ᱟᱨ ᱢᱤᱫ ᱫᱷᱟᱣ ᱛᱮ ᱡᱚᱦᱟᱨ᱾